ᱡᱚᱢ ᱢᱮᱥᱮ᱾ ᱫᱩᱥᱴᱩ, ᱥᱟᱣᱩᱱᱰ ᱛᱮᱫ ᱠᱚᱢ ᱢᱮ᱾ ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱤᱛᱚᱜ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ᱾ ᱮ ᱯᱟᱜᱽᱞᱤ! ও দুষ্টু, সাউন্ডটা কম করো না। ᱫᱩᱥᱴᱩ, ᱥᱟᱣᱩᱱᱰ ᱴᱟᱜ ᱠᱚᱢ ᱢᱮ ᱠᱟᱹᱡ᱾ ᱥᱟᱣᱩᱱᱰ ᱴᱟᱜ ᱠᱚᱢ ᱢᱮ᱾ ᱵᱤᱡᱚᱭ ᱢᱟᱨᱟᱱᱰᱤ, ᱡᱚᱦᱟᱨ ᱜᱮ ᱵᱤᱡᱚᱭ ᱢᱟᱨᱟᱱᱰᱤ, ᱚᱠᱟ ᱠᱷᱚᱱᱮᱢ ᱞᱟᱹᱭᱮᱜᱼᱟ? ᱯᱨᱚᱯᱷᱩᱞᱞᱟ᱾ ᱡᱚᱦᱟᱨ ᱜᱮ ᱯᱨᱚᱯᱷᱩᱞᱞᱟ, ᱚᱠᱟ ᱠᱷᱚᱱᱮᱢ ᱞᱟᱹᱭᱮᱜᱼᱟ? ᱵᱤᱡᱚᱭ ᱢᱟᱨᱟᱱᱰᱤ, ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱡᱷᱟᱲᱠᱷᱚᱸᱰ ᱠᱷᱚᱱ᱾ ᱪᱮᱫ ᱠᱚᱵᱤᱱ ᱪᱤᱠᱟᱹᱭ ᱜᱮᱭᱟ? ᱪᱮᱫ ᱠᱚᱵᱤᱱ ᱪᱤᱠᱟᱹᱭ ᱜᱮᱭᱟ, ᱵᱤᱡᱚᱭ ᱢᱟᱨᱟᱱᱰᱤ? ᱟᱹᱞᱤᱧ ᱫᱚ ᱪᱮᱫ ᱦᱚᱸ ᱜᱮ ᱵᱟᱝ ᱜᱮ᱾ ᱟᱹᱵᱤᱱ ᱪᱮᱫ ᱵᱤᱱ ᱪᱤᱠᱟᱹᱭ ᱜᱮᱭᱟ, ᱵᱤᱡᱚᱭ ᱢᱟᱨᱟᱱᱰᱤ? ᱫᱟ ᱠᱚᱢᱮᱰᱤ, ᱥᱟᱹᱜᱩᱱ ᱫᱟᱨᱟᱢ ᱤᱧᱟᱹᱜ LB ᱨᱮ᱾ ᱫᱟ ᱠᱚᱢᱮᱰᱤ, ᱚᱠᱟ ᱠᱷᱚᱱᱮᱢ ᱞᱟᱹᱭᱮᱜᱼᱟ? ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱵᱤᱡᱚᱭ ᱢᱟᱨᱟᱱᱰᱤ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱹᱵᱤᱱ ᱫᱚ ᱪᱮᱫ ᱵᱤᱱ ᱪᱤᱠᱟᱹᱭ ᱜᱮᱭᱟ? ᱵᱚᱞ, ᱵᱚᱞ, ᱵᱚᱞ᱾ ᱵᱟᱝᱟ, ᱞᱟᱹᱭᱮᱫ ᱟᱹᱧ ᱡᱮ ᱵᱤᱡᱚᱭ ᱢᱟᱨᱟᱱᱰᱤ, ᱡᱮ ᱞᱟᱭᱤᱯᱷ ᱨᱮ ᱪᱮᱫ ᱵᱤᱱ ᱪᱤᱠᱟᱹᱭ ᱜᱮᱭᱟ, ᱪᱮᱫ ᱠᱚᱵᱤᱱ ᱠᱟᱹᱢᱤ ᱜᱮᱭᱟ? ᱪᱮᱫ ᱠᱚᱵᱤᱱ ᱪᱤᱠᱟᱹᱭ ᱜᱮᱭᱟ? ᱤᱧ ᱫᱚ ᱱᱚᱣᱟ ᱠᱟᱛᱷᱟᱧ ᱞᱟᱹᱭᱮᱜᱼᱟ᱾ ᱢᱟᱠᱩ ᱦᱮᱢᱵᱨᱚᱢ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱢᱟᱠᱩ? ᱥᱚᱨᱵᱮᱥᱣᱚᱨ ᱴᱩᱰᱩ, ᱡᱚᱦᱟᱨ ᱜᱮ᱾ ᱦᱮᱸ, ᱟᱪᱪᱷᱟ, ᱦᱮᱸ, ᱢᱚᱡᱽ ᱨᱮᱜᱮ᱾ ᱦᱮᱸ, ᱤᱧ ᱦᱚᱸ ᱢᱚᱡᱽ ᱨᱮᱜᱮ ᱢᱤᱱᱟᱹᱧᱟ, ᱱᱟᱯᱟᱭ ᱨᱮᱜᱮ ᱢᱤᱱᱟᱹᱧᱟ᱾ ᱟᱨ ᱫᱟᱠᱟ ᱠᱚᱯᱮ ᱡᱚᱢ ᱵᱟᱲᱟ ᱠᱮᱜᱼᱟ ᱥᱮ ᱵᱟᱝ ᱜᱮ, ᱢᱟᱠᱩ ᱦᱮᱢᱵᱨᱚᱢ? ᱥᱚᱨᱵᱮᱥᱣᱚᱨ ᱴᱩᱰᱩ, ᱪᱮᱫ ᱞᱮᱠᱟ ᱢᱮᱱᱟᱜ ᱵᱤᱱᱟ ᱟᱹᱵᱤᱱ? ᱵᱤᱡᱚᱭ ᱢᱟᱨᱟᱱᱰᱤ, ᱦᱮᱸ, ᱱᱟᱯᱟᱭ ᱜᱤᱭᱟᱹᱧ᱾ ᱵᱟᱹᱵᱤᱱ ᱞᱟᱹᱭ ᱞᱮᱜᱼᱟ ᱡᱮ ᱪᱮᱫ ᱠᱚᱵᱤᱱ ᱠᱟᱹᱢᱤ ᱜᱮᱭᱟ ᱟᱹᱵᱤᱱ? ᱟᱪᱪᱷᱟ, ᱵᱮᱱᱟᱣᱮᱫ ᱟᱠᱚ ᱵᱟᱝ? ᱚᱵᱚᱥᱥᱳᱭ᱾ ᱛᱮᱦᱮᱧ ᱢᱟ ᱥᱟᱱᱰᱮ ᱠᱟᱱᱟ, ᱛᱚ ᱥᱯᱮᱥᱟᱞ ᱠᱤᱪᱷᱩ ᱦᱩᱭᱩᱜ ᱠᱟᱱᱟ ᱚᱲᱟᱜ ᱨᱮ ᱥᱮ ᱪᱮᱫ, ᱢᱟᱠᱩ ᱦᱮᱢᱵᱨᱚᱢ? ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ ᱟᱹᱵᱤᱱ ᱚᱱᱛᱮ ᱫᱚ ᱱᱤᱛᱚᱜ ᱫᱚ ᱪᱟᱥᱵᱟᱥ ᱠᱚ ᱦᱩᱭᱩᱜ ᱠᱟᱱᱟ ᱥᱮ ᱵᱟᱝ ᱜᱮ, ᱥᱚᱨᱵᱮᱥᱣᱚᱨ ᱴᱩᱰᱩ? ᱢᱟᱱᱮ, ᱪᱮᱫ ᱠᱚ ᱞᱟᱹᱭᱟ, ᱨᱚᱦᱚᱭ ᱠᱚᱯᱮ ᱥᱴᱟᱨᱴ ᱜᱚᱫ ᱠᱮᱜᱼᱟ ᱚᱱᱛᱮ ᱫᱚ? ᱡᱚᱦᱟᱨ ᱜᱮ, ᱮᱢ ᱟᱨ ᱥᱚᱨᱮᱱ᱾ ᱱᱤᱛᱚᱜ ᱫᱚ ᱚᱠᱟᱨᱮ ᱢᱮᱱᱟᱜ ᱵᱤᱱᱟ? ᱟᱪᱪᱷᱟ, ᱵᱟᱝ ᱜᱮ, ᱵᱟᱝ᱾ ᱟᱞᱮ ᱱᱚᱛᱮ ᱦᱚᱸ ᱵᱟᱝ ᱜᱮ᱾ ᱟᱞᱮ ᱱᱚᱛᱮ ᱫᱚ ᱱᱟᱜ ᱱᱤᱛ ᱦᱚᱸ ᱛᱚᱲᱟ ᱠᱚ ᱵᱟᱝ ᱩᱥᱩᱞ ᱟᱠᱟᱱ ᱛᱮ, ᱚᱱᱟ ᱠᱷᱟᱹᱛᱤᱨ ᱵᱟᱞᱮ ᱨᱚᱦᱚᱭ ᱟᱛᱟᱨᱮᱜᱼᱟ ᱱᱚᱛᱮ ᱫᱚ ᱱᱟᱜ᱾ ᱢᱟᱠᱩ ᱦᱮᱢᱵᱨᱚᱢ, ᱪᱮᱫᱟᱜ ᱩᱱᱟᱹᱜ ᱞᱚᱜᱚᱱ ᱪᱮᱫᱟᱜ ᱜᱩᱰ ᱱᱟᱭᱤᱴ? ᱪᱮᱫ ᱯᱟᱲᱦᱟᱜ ᱞᱟᱹᱜᱤᱫ ᱟᱢ ᱥᱮ? ᱢᱟᱠᱩ ᱦᱮᱢᱵᱨᱚᱢ, ᱪᱮᱫ ᱮᱢ ᱪᱤᱠᱟᱹᱭ ᱞᱟᱹᱜᱤᱫᱼᱟ ᱱᱤᱛᱚᱜ? ᱟᱪᱪᱷᱟ, ᱥᱚᱨᱵᱮᱥᱣᱚᱨ ᱴᱩᱰᱩ, ᱦᱳᱭ, ᱟᱞᱮ ᱱᱚᱛᱮ ᱦᱚᱸ ᱱᱤᱝᱠᱟ ᱜᱮ᱾ ᱦᱮᱸ, ᱴᱷᱤᱠ ᱜᱮᱭᱟ ᱛᱟᱦᱚᱞᱮ, ᱢᱟᱠᱩ ᱦᱮᱢᱵᱨᱚᱢ, ᱡᱮ ᱯᱟᱲᱦᱟᱜ ᱢᱮᱱᱟᱜ᱾ ᱟᱞᱮᱠᱥ, ᱡᱚᱦᱟᱨ ᱜᱮ ᱟᱹᱞᱤᱧᱟᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱵᱤᱱᱟ ᱟᱹᱵᱤᱱ? ᱱᱟᱯᱟᱭ ᱨᱮᱜᱮ ᱢᱤᱱᱟᱹᱧᱟ, ᱮᱢ ᱟᱨ ᱥᱚᱨᱮᱱ᱾ ᱟᱹᱵᱤᱱ ᱱᱤᱛᱚᱜ ᱚᱠᱟᱨᱮ ᱢᱮᱱᱟᱜ ᱵᱤᱱᱟ? ᱠᱟᱹᱢᱤ ᱴᱷᱮᱱ ᱥᱮ ᱨᱩᱢ ᱨᱮᱜᱮ ᱢᱮᱱᱟᱜ ᱵᱤᱱᱟ ᱱᱤᱛᱚᱜ ᱫᱚ? ᱫᱟᱬᱟ ᱫᱚ ᱵᱟᱹᱧ ᱪᱟᱞᱟᱜᱼᱟ᱾ ᱟᱢ ᱫᱚ ᱪᱮᱫ ᱟᱞᱮᱠᱥ, ᱟᱹᱵᱤᱱ ᱪᱮᱫ ᱞᱮᱠᱟ ᱢᱮᱱᱟᱜ ᱵᱤᱱᱟ? ᱵᱟঙᱟᱞᱤ ᱵᱚᱱᱫᱷᱩ, ᱟᱫᱚ ᱡᱚᱦᱟᱨ ᱜᱮ ᱵᱟঙᱟᱞᱤ ᱵᱚᱱᱫᱷᱩ, ᱪᱮᱫ ᱞᱮᱠᱟ ᱢᱮᱱᱟᱜ ᱢᱮᱭᱟ? ᱥᱚᱨᱵᱮᱥᱣᱚᱨ ᱴᱩᱰᱩ, ᱚᱞᱚᱜ ᱫᱚᱞᱤᱧ ᱵᱟᱹᱜᱤ ᱟᱠᱟᱜᱼᱟ᱾ ᱚᱞᱚᱜ ᱠᱚᱫᱚᱞᱤᱧ ᱵᱟᱹᱜᱤ ᱟᱠᱟᱜᱼᱟ᱾ ᱪᱮᱫ ᱠᱚᱫᱚ ᱵᱚᱞᱛᱮ ᱪᱮᱫ, ᱳᱭ ᱥᱚᱨᱵᱮᱥᱣᱚᱨ ᱴᱩᱰᱩ, ᱪᱮᱫ ᱦᱚᱸ ᱜᱮ ᱵᱟᱝ ᱜᱮ, ᱥᱩᱫᱷᱩ ᱡᱚᱵ ᱠᱷᱟᱹᱛᱤᱨ ᱯᱨᱤᱯᱟᱨᱮᱥᱚᱱ ᱦᱩᱭᱩᱜ ᱠᱟᱱᱟ᱾ ᱡᱚᱵ ᱠᱷᱟᱹᱛᱤᱨ ᱯᱨᱤᱯᱟᱨᱮᱥᱚᱱ ᱦᱩᱭᱩᱜ ᱠᱟᱱᱟ ᱟᱨ ᱪᱷᱳᱴᱳ ᱠᱷᱟᱴᱳ ᱢᱤᱫᱴᱮᱱ ᱴᱤᱭᱩᱥᱚᱱ ᱵᱮᱪ ᱢᱮᱱᱟᱜ ᱛᱤᱧᱟᱹ, ᱤᱱᱟᱹᱜᱮ, ᱟᱨ ᱪᱮᱫ ᱦᱚᱸ ᱜᱮ ᱵᱟᱝᱟ᱾ ᱦᱳᱭ᱾ ᱵᱟঙᱟᱞᱤ ᱵᱚᱱᱫᱷᱩ, ᱟᱪᱪᱷᱟ, ᱵᱷᱟᱹᱜᱤ ᱨᱮᱜᱮ ᱢᱮᱱᱟᱜ ᱢᱮᱭᱟ? ᱦᱮᱸ, ᱱᱟᱯᱟᱭ ᱨᱮᱜᱮ ᱛᱟᱦᱮᱱ ᱢᱮ᱾ ᱟᱨ ᱪᱮᱫ ᱠᱚ ᱞᱟᱹᱭᱟ, ᱟᱨ ᱢᱟᱱᱮ ᱚᱞᱚᱜ ᱫᱚ ᱟᱨ? ᱥᱤᱱᱴᱩ ᱦᱟᱸᱥᱫᱟ, ᱡᱚᱦᱟᱨ ᱜᱮ ᱥᱤᱱᱴᱩ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱥᱚᱨᱵᱮᱥᱥᱚᱨ ᱴᱩᱰᱩ, ᱵᱟᱹᱵᱤᱱ ᱞᱟᱹᱭ ᱞᱮᱜᱼᱟ ᱡᱮ ᱟᱹᱵᱤᱱ ᱫᱚ ᱪᱮᱫ ᱵᱤᱱ ᱪᱤᱠᱟᱹᱭᱟ, ᱪᱮᱫ ᱠᱚᱵᱤᱱ ᱠᱟᱹᱢᱤ ᱜᱮᱭᱟ? ᱟᱪᱪᱷᱟ, ᱥᱚᱨᱵᱮᱥᱥᱚᱨ ᱴᱩᱰᱩ, ᱟᱹᱞᱤᱧᱟᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱ ᱛᱟᱹᱞᱤᱧᱟ᱾ ᱫᱩᱵᱨᱟᱡᱽ ᱢᱩᱨᱢᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱦᱮᱸ, ᱚᱵᱚᱥᱥᱳᱭ᱾ ᱟᱨ ᱛᱮᱦᱮᱧ ᱫᱚ ᱟᱯᱮ ᱚᱱᱛᱮ ᱫᱟᱜ ᱟᱠᱟᱜᱼᱟᱭ ᱥᱮ ᱵᱟᱝ ᱜᱮ, ᱵᱟঙᱟᱞᱤ ᱵᱚᱱᱫᱷᱩ? ᱟᱨᱛᱤ ᱫᱮᱵᱤ, ᱟᱨᱛᱤ ᱫᱮᱵᱤ, ᱠᱞᱟᱥ ᱠᱚᱫᱚ ᱵᱟᱝ ᱜᱮ, ᱠᱞᱟᱥ ᱠᱚᱫᱚᱧ ᱠᱚᱢᱯᱞᱤᱴ ᱟᱠᱟᱜᱼᱟ᱾ ᱠᱟᱹᱴᱤᱡ ᱦᱟᱛᱟᱣ ᱠᱟᱜ ᱢᱮ᱾ ᱠᱞᱟᱥ ᱠᱚᱫᱚ ᱠᱚᱢᱯᱞᱤᱴ ᱟᱠᱟᱜᱼᱟᱹᱧ᱾ ᱦᱟᱛᱟᱣ ᱠᱟᱜ ᱢᱮ, ᱵᱟᱨᱮ᱾ ᱦᱮᱸ, ᱢᱟ ᱜᱮ ᱪᱮᱫ᱾ ᱟᱹᱜᱩᱣᱟᱜ ᱢᱮ᱾ ᱳᱦ, ᱟᱹᱰᱤ ᱜᱚᱨᱚᱢ ᱜᱤᱧ ᱵᱩᱡᱷᱟᱹᱣᱮᱫᱼᱟ᱾ ᱚᱵᱷᱤᱱᱚᱱᱫ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱢ ᱫᱚ ᱚᱠᱟ ᱠᱷᱚᱱᱮᱢ ᱞᱟᱹᱭᱮᱫᱼᱟ? ᱟᱪᱪᱷᱟ, ᱢᱮᱫᱽᱱᱟᱯᱩᱨ ᱠᱷᱚᱱᱮᱢ ᱞᱟᱹᱭᱮᱫᱼᱟ, ᱟᱹᱰᱤ ᱱᱟᱯᱟᱭ ᱠᱟᱛᱷᱟ᱾ ᱫᱩᱵᱨᱟᱡᱽ, ᱪᱮᱫ ᱮᱢ ᱪᱤᱠᱟᱹᱭ ᱜᱮᱭᱟ? ᱟᱨ ᱚᱱᱤᱞ ᱢᱩᱨᱢᱩ, ᱡᱚᱦᱟᱨ ᱜᱮ᱾ ᱟᱹᱞᱤᱧ ᱫᱚ ᱟᱪᱪᱷᱟ, ᱟᱹᱵᱤᱱ ᱦᱚᱸ ᱥᱮᱭ ᱜᱮ, ᱢᱟᱱᱮ ᱡᱚᱵ ᱞᱟᱹᱜᱤᱫ ᱡᱟᱭᱦᱳᱠ ᱯᱨᱤᱯᱟᱨᱮᱥᱚᱱ ᱦᱩᱭᱩᱜ ᱠᱟᱱᱟ᱾ ᱟᱹᱞᱤᱧ ᱞᱮᱠᱟᱜᱮ ᱵᱮᱠᱟᱨ ᱜᱮᱭᱟᱵᱤᱱ᱾ ᱤᱱᱟᱹᱜᱮ, ᱟᱨ ᱪᱮᱫ ᱦᱚᱸ ᱜᱮ ᱵᱟᱝ᱾ ᱨᱩᱯᱪᱟᱸᱫᱽ ᱥᱚᱨᱮᱱ᱾ ᱡᱚᱦᱟᱨ ᱜᱮ᱾ ᱟᱪᱪᱷᱟ, ᱪᱟᱥᱵᱟᱥᱮᱢ ᱠᱟᱹᱢᱤ ᱜᱮᱭᱟ ᱵᱟᱝ, ᱫᱩᱵᱨᱟᱡᱽ? ᱪᱷᱳᱴᱟ ᱢᱩᱨᱢᱩ, ᱡᱚᱦᱟᱨ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱪᱷᱳᱴᱟ ᱢᱩᱨᱢᱩ? ᱚᱵᱷᱤᱱᱚᱱᱫ ᱢᱩᱨᱢᱩ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱵᱤᱱᱩᱭᱤᱞ ᱴᱩᱰᱩ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? RRB, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱪᱪᱷᱟ, ᱟᱪᱪᱷᱟ᱾ ᱟᱪᱪᱷᱟ, ᱵᱤᱡᱚᱭ ᱢᱟᱨᱟᱱᱰᱤ, ᱢᱟᱱᱮ ᱡᱷᱟᱲᱠᱷᱚᱸᱰ ᱥᱮᱱ ᱫᱚ ᱵᱟᱭ ᱫᱟᱜ ᱟᱠᱟᱫ᱾ ᱟᱹᱞᱤᱧ ᱥᱮᱱ ᱦᱚᱸ ᱵᱟᱝ ᱜᱮ, ᱢᱤᱫᱴᱟᱝ ᱵᱟᱨᱭᱟᱭ, ᱚᱱᱠᱟ ᱫᱚ ᱵᱟᱝᱟ᱾ ᱛᱚᱵᱮ ᱫᱟᱜ ᱨᱮᱱᱟᱜ ᱱᱤᱛᱚᱜ ᱯᱨᱚᱭᱳᱡᱚᱱ ᱟᱞᱮ ᱱᱚᱛᱮ ᱫᱚ᱾ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱪᱮᱫ ᱠᱚᱵᱤᱱ ᱪᱤᱠᱟᱹᱭ ᱜᱮᱭᱟ, ᱪᱷᱳᱴᱟ ᱢᱩᱨᱢᱩ? ᱟᱨ ᱨᱩᱯᱪᱟᱸᱫᱽ ᱥᱚᱨᱮᱱ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱨᱩᱯᱪᱟᱸᱫᱽ ᱥᱚᱨᱮᱱ? ᱟᱪᱪᱷᱟ, ᱯᱩᱱᱮ ᱨᱮ ᱵᱟᱝ? ᱦᱮᱸ, ᱚᱠᱟ ᱥᱮᱱ ᱪᱚᱭ ᱫᱟᱜ ᱟᱠᱟᱜᱼᱟᱭ, ᱪᱮᱫ ᱠᱚ ᱞᱟᱹᱭᱟ, ᱪᱮᱫ ᱢᱤᱫᱴᱟᱝ ᱴᱤᱴᱟᱜᱚᱲ ᱥᱮ ᱴᱤᱴᱟᱱᱚᱜᱚᱨ, ᱡᱟᱭᱦᱳᱠ, ᱚᱱᱛᱮ ᱫᱟᱜ ᱟᱠᱟᱜᱼᱟᱭ᱾ ᱟᱪᱪᱷᱟ, ᱡᱷᱟᱲᱠᱷᱚᱸᱰ ᱠᱷᱚᱱᱮᱢ ᱞᱟᱹᱭᱮᱜᱼᱟ, ᱚᱵᱷᱤᱱᱚᱱᱫ, ᱪᱮᱫ ᱠᱚᱢ ᱪᱤᱠᱟᱹᱭ ᱜᱮᱭᱟ? ᱮᱢ ᱟᱨ ᱥᱚᱨᱮᱱ, ᱴᱷᱤᱠ ᱜᱮᱵᱤᱱ ᱞᱟᱹᱭ ᱠᱟᱜᱼᱟ᱾ ᱮᱠᱫᱚᱢ, ᱚᱱᱟ ᱫᱚ ᱯᱟᱨᱯᱷᱮᱠᱴᱞᱤ ᱠᱟᱛᱷᱟ ᱠᱟᱱᱟ ᱟᱨ ᱥᱟᱹᱨᱤ ᱠᱟᱛᱷᱟ ᱜᱮ ᱠᱟᱱᱟ᱾ ᱦᱳᱭ, ᱥᱚᱨᱵᱮᱥᱣᱚᱨ ᱴᱩᱰᱩ, ᱤᱧ ᱫᱚ ᱯᱨᱟᱭ ᱜᱮ ᱟᱨ ᱫᱤᱱ ᱜᱤᱧ ᱦᱤᱡᱩᱜ ᱠᱟᱱᱟ ᱞᱟᱭᱤᱵᱷ ᱨᱮ᱾ ᱱᱤᱛᱚᱜ ᱥᱚᱢᱚᱭ ᱢᱮᱱᱟᱜ ᱠᱟᱜᱼᱟ, ᱚᱱᱟ ᱠᱷᱟᱹᱛᱤᱨ ᱦᱤᱡᱩᱜ ᱠᱟᱹᱱᱟᱹᱧ᱾ ᱥᱨᱤᱨᱟᱢ, ᱟᱪᱪᱷᱟ, ᱟᱥᱟᱢ ᱠᱷᱚᱱᱮᱢ ᱞᱟᱹᱭᱮᱜᱼᱟ? ᱵᱤᱱᱩᱭᱮᱞ ᱴᱩᱰᱩ, ᱟᱹᱰᱤ ᱱᱟᱯᱟᱭ ᱠᱟᱛᱷᱟ᱾ ᱟᱪᱪᱷᱟ, ᱨᱩᱯᱪᱟᱸᱫᱽ ᱥᱚᱨᱮᱱ, ᱪᱮᱫ ᱠᱚᱵᱤᱱ ᱪᱤᱠᱟᱹᱭ ᱜᱮᱭᱟ? ᱚᱡᱚᱭ, ᱡᱚᱦᱟᱨ ᱜᱮ᱾ ᱟᱪᱪᱷᱟ, ᱪᱮᱫ ᱦᱚᱸ ᱵᱟᱝ᱾ ᱚᱵᱷᱤᱱᱚᱱᱫ ᱢᱩᱨᱢᱩ, ᱟᱨ ᱯᱟᱲᱦᱟᱣ ᱠᱚᱫᱚ? ᱦᱳᱭ, ᱚᱠᱟ ᱚᱠᱟ ᱥᱮᱱ ᱪᱚᱭ ᱫᱟᱜ ᱟᱠᱟᱜᱼᱟᱭ, ᱫᱩᱵᱨᱟᱡᱽ᱾ ᱟᱞᱮ ᱥᱮᱱ ᱫᱚ ᱵᱟᱭ ᱫᱟᱜ ᱟᱠᱟᱜᱼᱟᱭ ᱛᱚᱵᱮ᱾ ᱟᱪᱪᱷᱟ, ᱱᱤᱛᱚᱜ ᱫᱚ ᱛᱟᱦᱞᱮ ᱟᱹᱛᱩ ᱫᱤᱥᱚᱢ ᱨᱮ ᱢᱮᱱᱟᱜ ᱢᱮᱭᱟ᱾ ᱚᱠᱟᱨᱮᱢ ᱛᱟᱦᱮᱱ ᱜᱮᱭᱟ, ᱪᱷᱳᱴᱟ ᱢᱩᱨᱢᱩ? ᱪᱷᱳᱴᱳ ᱢᱩᱨᱢᱩ? ᱚᱵᱷᱤᱱᱚᱱᱫ ᱢᱩᱨᱢᱩ, ᱵᱟᱝ ᱜᱮ, ᱟᱞᱮ ᱱᱚᱛᱮ ᱫᱚ ᱵᱟᱭ ᱫᱟᱜ ᱟᱠᱟᱜᱼᱟᱭ᱾ ᱵᱤᱡᱚᱭ ᱢᱟᱨᱟᱱᱰᱤ, ᱵᱟᱝ ᱜᱮ, ᱟᱞᱮ ᱥᱮᱱ ᱫᱚ ᱵᱟᱭ ᱫᱟᱜ ᱟᱠᱟᱜᱼᱟᱭ᱾ ᱵᱟᱡᱤᱱᱟᱛᱷ, ᱡᱚᱦᱟᱨ ᱜᱮ᱾ ᱥᱟᱢᱤᱨ ᱴᱩᱰᱩ, ᱡᱚᱦᱟᱨ ᱜᱮ᱾ ᱤᱧ ᱫᱚ ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱵᱟᱹᱧ ᱵᱩᱡᱷᱟᱹᱣ ᱞᱮᱜᱼᱟ, ᱥᱚᱨᱵᱮᱥᱣᱚᱨ ᱴᱩᱰᱩ, ᱪᱮᱫ ᱵᱤᱱ ᱞᱟᱹᱭ ᱠᱮᱜᱼᱟ? ᱟᱪᱪᱷᱟ, ᱵᱤᱱᱩᱭᱮᱞ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱷᱤᱢᱟ ᱫᱟ, ᱡᱚᱦᱟᱨ ᱜᱮ᱾ ᱵᱷᱤᱢᱟ ᱫᱟ, ᱱᱤᱛᱚᱜ ᱫᱚ ᱚᱠᱟᱨᱮ? ᱛᱮᱦᱮᱧ ᱫᱚ ᱦᱟᱹᱠᱩ ᱠᱚ ᱩᱛᱩ ᱟᱠᱟᱫ ᱠᱚᱣᱟ, ᱮᱢ ᱟᱨ ᱥᱚᱨᱮᱱ᱾ ᱛᱮᱦᱮᱧ ᱫᱚ ᱢᱟᱪᱷᱞᱤ, ᱛᱮᱦᱮᱧ ᱫᱚ ᱢᱟᱪᱷᱞᱤ᱾ ᱟᱪᱪᱷᱟ, ᱥᱟᱢᱤᱨ ᱴᱩᱰᱩ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱢᱤᱦᱟᱨ, ᱩᱲᱤᱥᱥᱟ ᱠᱷᱚᱱᱮᱢ ᱞᱟᱹᱭᱮᱜᱼᱟ, ᱤᱧ ᱫᱚ ᱱᱟᱯᱟᱭ ᱜᱤᱭᱟᱹᱧ᱾ ᱟᱨ ᱟᱢ ᱪᱮᱫ ᱞᱮᱠᱟ ᱢᱮᱱᱟᱜ ᱢᱮᱭᱟ? ᱢᱚᱝᱜᱚᱞ, ᱡᱚᱦᱟᱨ ᱜᱮ᱾ ᱵᱤᱡᱚᱭ ᱢᱟᱨᱟᱱᱰᱤ, ᱵᱟᱝ ᱜᱮ, ᱯᱟᱲᱦᱟᱣ ᱠᱚᱫᱚᱧ ᱵᱟᱹᱜᱤ ᱟᱠᱟᱫᱼᱟ ᱱᱤᱛᱚᱜ᱾ ᱱᱤᱛᱚᱜ ᱫᱚ ᱡᱚᱵ ᱠᱷᱟᱹᱛᱤᱨ ᱯᱨᱤᱯᱟᱨᱮᱥᱚᱱ ᱦᱩᱭᱩᱜ ᱠᱟᱱᱟ᱾ ᱚᱵᱷᱤᱱᱚᱱᱫ ᱢᱩᱨᱢᱩ, ᱤᱧ ᱫᱚ 8ᱴᱟ ᱠᱷᱚᱡ 9ᱴᱟ, ᱟᱨ ᱱᱤᱭᱟᱹ 1 ᱜᱷᱚᱱᱴᱟ ᱞᱟᱭᱤᱵᱷ ᱨᱤᱧ ᱦᱤᱡᱩᱜ ᱜᱮᱭᱟ᱾ ᱥᱚᱢᱚᱨ, ᱡᱚᱦᱟᱨ ᱜᱮ᱾ ᱦᱮᱸ᱾ ᱵᱮᱱᱩᱭᱮᱞ, ᱤᱧ ᱫᱚ ᱢᱚᱡᱽ ᱜᱤᱭᱟᱹᱧ, ᱟᱯᱮ ᱠᱚᱜᱮ ᱡᱷᱚᱛᱚ ᱨᱮᱜᱮ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱮᱢ ᱴᱤ ᱵᱟᱹᱵᱩ, ᱡᱚᱦᱟᱨ ᱜᱮ᱾ ᱵᱤᱡᱚᱭ ᱴᱩᱰᱩ, ᱤᱧ ᱫᱚ ᱥᱤᱝᱜᱮᱞ ᱜᱤᱭᱟᱹᱧ᱾ ᱥᱟᱢᱤᱨ ᱴᱩᱰᱩ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ᱾ ᱟᱯᱟᱛᱚᱛᱚ ᱱᱤᱛᱚᱜ ᱯᱟᱲᱦᱟᱣ ᱠᱚᱫᱚᱧ ᱵᱟᱹᱜᱤ ᱠᱟᱜᱼᱟ, ᱵᱟᱴ ᱱᱤᱛᱚᱜ ᱛᱤᱱᱟᱹᱜ ᱟᱨᱮᱢ ᱯᱟᱲᱦᱟᱜᱼᱟ, ᱡᱚᱵ ᱠᱷᱟᱹᱛᱤᱨ ᱥᱩᱫᱷᱩ ᱯᱨᱤᱯᱟᱨᱮᱥᱚᱱ ᱦᱩᱭᱩᱜ ᱠᱟᱱᱟ᱾ ᱮᱢ ᱴᱤ ᱵᱟᱹᱵᱩ, ᱤᱧ ᱫᱚ ᱱᱟᱯᱟᱭ ᱨᱮᱜᱮ ᱢᱤᱱᱟᱹᱧᱟ᱾ ᱵᱮᱝᱜᱚᱞᱤ ᱵᱟᱹᱵᱩ, ᱟᱯᱮ ᱫᱚ ᱪᱮᱫ ᱯᱮ ᱩᱛᱩ ᱟᱠᱟᱜᱼᱟ? ᱨᱩᱯᱪᱟᱸᱫᱽ ᱥᱚᱨᱮᱱ, ᱱᱚᱜᱼᱚᱭ ᱛᱚ ᱟᱹᱵᱤᱱ ᱥᱟᱞᱟᱜ ᱢᱟᱧ ᱨᱚᱯᱚᱲ ᱠᱟᱱ ᱜᱮᱭᱟ᱾ ᱱᱚᱰᱮ ᱥᱩᱫᱷᱩ ᱟᱹᱵᱤᱱ ᱥᱟᱞᱟᱜ ᱫᱚ ᱵᱟᱝᱟ, ᱯᱨᱚᱛᱛᱮᱠᱴᱟ ᱦᱚᱲ ᱥᱟᱞᱟᱜ ᱜᱮ ᱞᱟᱭᱤᱵᱷ ᱨᱮ ᱡᱟᱦᱟᱸᱭ ᱠᱚ ᱦᱚᱲ ᱠᱚ ᱦᱤᱡᱩᱜ ᱠᱟᱱᱟ, ᱯᱨᱚᱛᱛᱮᱠᱴᱟ ᱦᱚᱲ ᱥᱟᱞᱟᱜ ᱜᱤᱧ ᱨᱚᱯᱚᱲ ᱠᱟᱱᱟ᱾ ᱥᱩᱫᱷᱩ ᱟᱹᱵᱤᱱ ᱫᱚ ᱪᱮᱫᱟᱜ? ᱜᱷᱟᱥᱤᱱᱟᱛᱷ ᱦᱟᱸᱥᱫᱟ, ᱡᱚᱦᱟᱨ ᱜᱮ᱾ ᱫᱤᱱᱮᱥ ᱥᱚᱨᱮᱱ, ᱡᱚᱦᱟᱨ ᱜᱮ᱾ ᱟᱪᱪᱷᱟ, ᱯᱳᱞᱴᱤ ᱡᱤᱞ ᱵᱟᱝ? ᱦᱮᱸ, ᱚᱱᱟ ᱢᱟ ᱟᱨᱚ ᱵᱷᱟᱹᱜᱤ ᱜᱮᱭᱟ᱾ ᱱᱚᱣᱟ ᱵᱚᱭᱞᱟᱨ ᱠᱷᱚᱱ ᱟᱨᱚ ᱯᱳᱞᱴᱤ ᱡᱤᱞ ᱢᱟ ᱟᱨᱚ ᱵᱷᱟᱹᱜᱤ ᱜᱮᱭᱟ, ᱚᱵᱷᱤᱱᱚᱱᱫ ᱢᱩᱨᱢᱩ᱾ ᱨᱟᱡᱮᱥ ᱥᱚᱨᱮᱱ, ᱵᱟᱹᱧ ᱵᱟᱰᱟᱭᱟ ᱱᱟᱜ ᱚᱱᱟ ᱫᱚ᱾ ᱦᱚᱨᱤᱪᱟᱸᱫᱽ ᱢᱟᱹᱡᱷᱤ, ᱡᱚᱦᱟᱨ ᱜᱮ᱾ ᱵᱟᱝ ᱜᱮ, ᱩᱱᱟᱹᱜ ᱞᱚᱜᱚᱱ ᱫᱚ ᱫᱟᱠᱟ ᱠᱚᱫᱚ ᱵᱟᱹᱧ ᱡᱚᱢ ᱜᱮᱭᱟ᱾ ᱥᱟᱢᱤᱨ, ᱱᱟᱯᱟᱭ ᱜᱮ, ᱤᱧ ᱫᱚ ᱫᱤᱱᱮᱥ, ᱡᱚᱦᱟᱨ ᱜᱮ᱾ ᱮᱢᱟ ᱥᱚᱨᱮᱱ, ᱡᱩᱫᱤ ᱥᱩᱨ ᱠᱚᱨᱮ ᱵᱤᱱ ᱛᱟᱦᱮᱸ ᱠᱚᱜᱼᱟ, ᱛᱟᱦᱚᱞᱮ ᱠᱷᱟᱱ ᱫᱚ ᱦᱚᱭᱛᱳ ᱯᱟᱨᱥᱮᱞ ᱠᱮᱭᱟᱹᱧ᱾ ᱟᱪᱪᱷᱟ ᱫᱟᱫᱟ, ᱰᱤᱭᱩᱴᱤ ᱨᱮᱜᱮ ᱛᱮᱦᱮᱧ ᱫᱚ? 10ᱴᱟ ᱥᱚᱢᱚᱭ ᱵᱤᱱ ᱪᱷᱩᱴᱤᱜᱼᱟ ᱛᱚ, ᱵᱷᱤᱢᱟ ᱫᱟ? ᱩᱲᱤᱥᱥᱟ ᱫᱚ ᱤᱧ ᱫᱚ ᱵᱟᱹᱧ ᱵᱟᱰᱟᱭᱟ ᱚᱠᱟ ᱵᱞᱚᱠ ᱱᱟᱜ, ᱥᱳᱱᱟ ᱦᱟᱸᱥᱫᱟ᱾ ᱡᱮᱴᱟ ᱠᱚ ᱞᱟᱹᱭᱟ ᱱᱟᱜ 12 ᱢᱟᱭᱤᱞ ᱡᱟᱦᱟᱸ ᱠᱚ ᱞᱟᱹᱭᱮᱫ ᱫᱚ, ᱚᱱᱟ ᱥᱩᱨ ᱜᱮ ᱟᱞᱮ ᱫᱚ᱾ ᱥᱟᱢᱤᱨ ᱴᱩᱰᱩ, ᱤᱧ ᱫᱚ ᱥᱤᱝᱜᱮᱞ ᱜᱤᱭᱟᱹᱧ᱾ ᱵᱟᱝ ᱜᱮ, ᱮᱢᱴᱤ ᱵᱟᱹᱵᱩ, ᱫᱟᱠᱟ ᱠᱚᱫᱚ ᱵᱟᱹᱧ ᱡᱚᱢ ᱟᱠᱟᱫᱼᱟ᱾ ᱞᱚᱠᱥᱢᱚᱱ ᱠᱤᱥᱠᱩ, ᱡᱚᱦᱟᱨ ᱜᱮ᱾ ᱵᱟᱝ ᱜᱮ, ᱟᱞᱮ ᱥᱮᱱ ᱫᱚ ᱵᱟᱭ ᱫᱟᱜ ᱟᱠᱟᱫᱼᱟᱭ᱾ ᱵᱤᱱᱩᱭᱮᱞ᱾ ᱛᱮᱦᱮᱧ ᱫᱤᱱ ᱫᱚ ᱢᱚᱡᱽ ᱨᱮᱜᱮ ᱢᱮᱱᱟᱜ ᱞᱤᱧᱟ, ᱵᱟᱴ ᱢᱟᱱᱮ ᱡᱷᱚᱛᱚ ᱠᱤᱪᱷᱩ ᱜᱮ ᱢᱚᱡᱽ ᱜᱮᱭᱟ, ᱵᱟᱴ ᱛᱮᱦᱮᱧ ᱫᱚ ᱟᱹᱞᱤᱧᱟᱜ ᱦᱮᱞᱛᱷ ᱟᱹᱞᱤᱧ ᱥᱟᱞᱟᱜ ᱥᱟᱶ ᱵᱟᱭ ᱮᱢᱮᱜᱼᱟᱭ᱾ ᱨᱩᱯᱪᱟᱸᱫᱽ ᱥᱚᱨᱮᱱ, ᱱᱤᱭᱟᱹ ᱯᱞᱟᱴᱯᱷᱚᱨᱢ ᱢᱚᱫᱽᱫᱷᱮ ᱨᱮ ᱢᱤᱫᱴᱟᱝ ᱤᱢᱯᱚᱨᱴᱮᱱᱴ ᱢᱤᱫᱴᱟᱝ ᱟᱯᱮ ᱠᱚ ᱥᱟᱞᱟᱜ ᱟᱞᱳᱪᱚᱱᱟᱭ ᱞᱟᱹᱜᱤᱫ ᱟᱹᱧ᱾ ᱟᱨ ᱤᱧᱟᱹᱜ ᱢᱚᱱᱮ ᱦᱩᱭᱩᱜ ᱠᱟᱱᱟ ᱱᱤᱭᱟᱹ ᱠᱟᱛᱷᱟ ᱫᱚ ᱤᱢᱯᱚᱨᱴᱮᱱᱴ ᱵᱟᱝ ᱠᱟᱱᱟ ᱥᱮ᱾ ᱟᱨ ᱱᱚᱣᱟ ᱠᱚ ᱡᱟᱭᱜᱟ ᱨᱮᱫᱚ, ᱱᱤᱭᱟᱹ ᱠᱚ ᱯᱞᱟᱴᱯᱷᱚᱨᱢ ᱨᱮᱫᱚ ᱤᱧᱟᱹᱜ ᱢᱚᱱᱮ ᱦᱩᱭᱩᱜ ᱠᱟᱱᱟ ᱱᱚᱣᱟ ᱫᱚ ᱵᱟᱝ ᱴᱷᱤᱠ ᱠᱟᱱᱟ᱾ ᱥᱟᱨᱵᱮᱥᱣᱚᱨ ᱴᱩᱰᱩ, ᱨᱤᱯᱞᱟᱭ ᱮᱢᱮᱜ ᱟᱹᱧ ᱛᱚ᱾ ᱟᱹᱰᱤ ᱱᱟᱯᱟᱭ ᱠᱟᱛᱷᱟ ᱠᱟᱱᱟ, ᱡᱮ ᱱᱚᱣᱟ ᱡᱤᱞ ᱠᱚᱯᱮ, ᱥᱩᱠᱨᱤ ᱡᱤᱞ ᱦᱚᱸ ᱱᱟᱯᱟᱭ ᱜᱮᱭᱟ, ᱚᱠᱚᱭ ᱚᱠᱚᱭᱟᱜ ᱪᱚᱭᱮᱥ ᱚᱱᱟ ᱫᱚ᱾ ᱥᱚᱧᱡᱚᱭ ᱢᱟᱹᱡᱷᱤ, ᱡᱚᱦᱟᱨ ᱜᱮ᱾ ᱟᱞᱮ ᱟᱹᱛᱩ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱥᱟᱢᱤᱨ, ᱤᱧ ᱫᱚ ᱪᱮᱫ ᱦᱚᱸ ᱵᱟᱹᱧ ᱪᱤᱠᱟᱹᱭ ᱜᱮᱭᱟ, ᱵᱮᱠᱟᱨ ᱜᱮᱭᱟᱹᱧ᱾ ᱮᱢᱴᱤ ᱵᱟᱹᱵᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱮᱢ ᱟᱨ ᱥᱚᱨᱮᱱ, ᱚᱵᱚᱥᱥᱳᱭ, ᱡᱚᱠᱷᱚᱱ ᱦᱤᱡᱩᱜ ᱟᱹᱵᱤᱱ ᱛᱚᱠᱷᱚᱱ᱾ ᱢᱟᱱᱮ ᱠᱤᱱᱛᱩ ᱢᱟᱲᱟᱝ ᱠᱷᱚᱱ ᱮᱰᱵᱷᱟᱱᱥ ᱨᱮᱵᱤᱱ ᱵᱟᱰᱟᱭ ᱦᱚᱪᱚᱭᱤᱧᱟ᱾ ᱨᱤᱯᱞᱟᱭ ᱤᱧ ᱮᱢᱮᱜᱼᱟ ᱛᱚ᱾ ᱵᱷᱤᱢᱟ ᱫᱟ, ᱛᱮᱦᱮᱧ ᱫᱚ ᱚᱲᱟᱜ ᱨᱮ ᱪᱮᱫ ᱩᱛᱩ ᱦᱩᱭ ᱠᱟᱱᱟ? ᱥᱟᱢᱤᱨ, ᱱᱤᱛᱚᱜ ᱫᱚ ᱧᱩᱛᱩᱢ ᱦᱚᱸ ᱵᱟᱹᱧ ᱞᱟᱹᱭ ᱠᱟᱜ ᱛᱤᱧᱟᱹ ᱱᱟᱜ᱾ ᱟᱨ ᱟᱯᱮ ᱠᱚ ᱛᱮᱦᱮᱧ ᱡᱟᱦᱟᱸᱭ ᱞᱟᱭᱤᱵᱷ ᱨᱮᱯᱮ ᱦᱮᱡ ᱟᱠᱟᱱᱟ ᱥᱮ, ᱟᱯᱮ ᱠᱚᱴᱷᱮᱱ ᱢᱤᱫᱴᱟᱝ ᱠᱚᱥᱪᱮᱱ ᱵᱟ ᱟᱨ ᱢᱤᱫᱴᱟᱝ, ᱢᱟᱱᱮ ᱪᱮᱫ ᱤᱧ ᱞᱟᱹᱭᱟ, ᱡᱤᱜᱽᱜᱟᱥᱟ ᱪᱤᱱᱦᱚ, ᱢᱟᱱᱮ ᱠᱚᱥᱪᱮᱱ ᱢᱟᱨᱠ ᱢᱤᱫᱴᱟᱝ ᱤᱧ ᱟᱹᱜᱩ ᱟᱠᱟᱫᱼᱟ᱾ ᱟᱯᱮ ᱴᱷᱮᱱ ᱠᱷᱚᱱ ᱵᱟᱰᱟᱭ ᱨᱮᱱᱟᱜ ᱤᱧ ᱪᱮᱥᱴᱟᱭᱟ ᱡᱮ ᱟᱯᱮ ᱠᱚᱣᱟᱜ ᱪᱮᱫ ᱥᱤᱫᱽᱫᱷᱟᱱᱛᱚ ᱵᱟ ᱪᱮᱫ ᱥᱚᱢᱟᱞᱳᱪᱚᱱᱟ ᱵᱟ ᱚᱠᱟᱴᱟᱜ ᱴᱷᱤᱠ, ᱚᱠᱟᱴᱟᱜ ᱵᱟᱝ ᱴᱷᱤᱠ, ᱟᱯᱮ ᱠᱚᱴᱷᱮᱱ ᱱᱚᱣᱟ ᱡᱤᱱᱤᱥᱤᱧ ᱥᱮᱭᱟᱨᱮᱜᱼᱟ᱾ ᱡᱮᱴᱟ ᱟᱯᱮ, ᱦᱮᱸ, ᱢᱟᱱᱮ ᱡᱟᱦᱟᱸ ᱴᱟᱭᱴᱮᱞ ᱯᱮ ᱧᱮᱞᱮᱫ ᱛᱤᱧᱟᱹ ᱱᱟᱜ, ᱧᱮᱞᱮᱫ ᱜᱮᱭᱟ ᱯᱮ᱾ ᱟᱪᱪᱷᱟ, ᱜᱷᱟᱥᱤᱱᱟᱛᱷ, ᱚᱵᱚᱥᱥᱳᱭ ᱱᱚᱣᱟ ᱫᱚ ᱱᱟᱜ ᱞᱤᱧ ᱞᱟᱹᱭᱟ ᱯᱚᱨᱮᱛᱮ ᱪᱮᱫ ᱡᱚᱵ ᱞᱟᱹᱜᱤᱫ᱾ ᱟᱨ ᱡᱟᱦᱟᱸ ᱠᱚ ᱡᱤᱱᱤᱥ ᱟᱨᱠᱤ, ᱱᱟᱯᱟᱭ ᱠᱟᱛᱷᱟ ᱠᱟᱱᱟ ᱚᱱᱟ ᱦᱚᱸ᱾ ᱢᱤᱫᱴᱮᱱ ᱠᱚᱥᱪᱮᱱ, ᱡᱮᱴᱟ ᱠᱚᱥᱪᱮᱱ ᱫᱚ ᱦᱩᱭᱩᱜ ᱠᱟᱱᱟ ᱡᱮ ᱟᱵᱚ ᱟᱹᱰᱤᱜᱟᱱ ᱦᱚᱲ ᱜᱮ, ᱢᱟᱱᱮ, ᱯᱩᱭᱥᱟᱹ ᱯᱞᱟᱥ ᱫᱩᱞᱟᱹᱲ, ᱦᱮᱸ ᱥᱮ? ᱟᱨ ᱛᱚ ᱱᱤᱭᱟᱹ ᱢᱚᱫᱽᱫᱷᱮ ᱨᱮ ᱚᱠᱚᱭ ᱚᱠᱚᱭᱟᱜ ᱡᱟᱹᱥᱛᱤ ᱤᱢᱯᱚᱨᱴᱮᱱᱴ ᱜᱮᱭᱟ, ᱡᱮ ᱫᱩᱞᱟᱹᱲ ᱞᱟᱦᱟᱨᱮ ᱛᱟᱦᱮᱱᱟ ᱥᱮ ᱯᱚᱭᱥᱟ ᱞᱟᱦᱟᱨᱮ ᱛᱟᱦᱮᱱᱟ? ᱟᱯᱮᱭᱟᱜ ᱡᱟᱦᱟᱸ ᱥᱤᱫᱽᱫᱷᱟᱱᱛᱚ ᱛᱟᱯᱮ, ᱠᱟᱹᱴᱤᱡ ᱯᱮ ᱵᱟᱰᱟᱭ ᱦᱚᱪᱚᱭᱤᱧᱟ᱾ ᱢᱟᱱᱮ ᱫᱚ ᱱᱤᱭᱟᱹ ᱜᱮ ᱡᱮ ᱟᱹᱰᱤᱜᱟᱱ ᱦᱚᱲ ᱢᱮᱱᱟᱜ ᱠᱚᱣᱟ ᱡᱮ ᱞᱟᱭᱤᱯᱷ ᱨᱮ, ᱢᱟᱱᱮ, ᱥᱤᱝᱜᱮᱞ ᱵᱟᱹᱪᱩᱜ ᱠᱚᱣᱟ, ᱡᱚᱭᱮᱱ ᱜᱮ ᱢᱮᱱᱟᱜ ᱠᱚᱣᱟ, ᱴᱷᱤᱠ ᱜᱮᱭᱟ, ᱟᱨ ᱨᱚᱯᱚᱲ ᱠᱟᱱ ᱜᱮᱭᱟ ᱠᱚ, ᱵᱟᱴ ᱩᱱᱠᱩ ᱠᱚ ᱢᱚᱱᱮᱭ ᱜᱮᱭᱟ ᱠᱚ ᱡᱮ ᱯᱨᱚᱛᱷᱚᱢ, ᱟᱹᱰᱤᱜᱟᱱ ᱦᱚᱲ ᱜᱮᱠᱚ ᱢᱚᱱᱮᱭ ᱜᱮᱭᱟ ᱠᱚ ᱡᱮ ᱤᱧᱟᱹᱜ ᱫᱩᱞᱟᱹᱲ ᱜᱮ ᱦᱩᱭᱩᱜ ᱠᱟᱱᱟ ᱯᱷᱟᱥᱴ᱾ ᱟᱹᱰᱤᱜᱟᱱ ᱦᱚᱲ ᱢᱚᱱᱮ ᱜᱮᱭᱟ ᱠᱚ ᱡᱮ ᱯᱚᱭᱥᱟ ᱜᱮ ᱤᱧᱟᱹᱜ ᱯᱷᱟᱥᱴ᱾ ᱛᱚ ᱱᱤᱭᱟᱹ ᱢᱚᱫᱽᱫᱷᱮ ᱨᱮ ᱚᱠᱚᱭ ᱚᱠᱚᱭ ᱠᱚᱣᱟᱜ ᱡᱟᱹᱥᱛᱤ ᱤᱢᱯᱚᱨᱴᱮᱱᱴ ᱠᱟᱱ ᱛᱟᱯᱮᱭᱟ ᱱᱤᱭᱟᱹ ᱵᱟᱨᱭᱟ ᱢᱚᱫᱽᱫᱷᱮ ᱨᱮ, ᱠᱟᱹᱴᱤᱡ ᱯᱮ ᱞᱟᱹᱭᱟ ᱵᱟ ᱥᱚᱢᱟᱞᱳᱪᱚᱱᱟ ᱦᱩᱭᱩᱜᱼᱟ ᱱᱤᱭᱟᱹ ᱠᱟᱹᱴᱤᱡ᱾ ᱯᱚᱭᱥᱟ᱾ ᱥᱟᱢᱤᱨ ᱢᱩᱨᱢᱩ, ᱯᱚᱭᱥᱟᱢ ᱞᱟᱹᱭ ᱠᱮᱜᱼᱟ, ᱪᱮᱫ ᱠᱷᱟᱹᱛᱤᱨ? ᱚᱵᱚᱥᱥᱳᱭ, ᱡᱚᱠᱷᱚᱱ ᱯᱚᱭᱥᱟᱢ ᱞᱟᱹᱭ ᱠᱟᱜᱼᱟ, ᱚᱵᱚᱥᱥᱳᱭ ᱱᱚᱣᱟ ᱨᱮᱱᱟᱜ ᱫᱚ ᱤᱧ ᱦᱚᱧ ᱠᱷᱚᱡᱟ ᱡᱮ ᱯᱩᱨᱟᱹ, ᱢᱟᱱᱮ, ᱪᱮᱫ ᱠᱷᱟᱹᱛᱤᱨ ᱯᱚᱭᱥᱟ ᱫᱚ? ᱟᱪᱪᱷᱟ, ᱵᱷᱤᱢᱟ ᱫᱟ, ᱛᱟᱦᱞᱮ ᱵᱟᱢ ᱵᱟᱲᱟᱭᱟ, ᱛᱮᱦᱮᱧ ᱢᱟ ᱥᱟᱱᱰᱮ ᱠᱟᱱᱟ ᱛᱚ, ᱚᱱᱟ ᱠᱷᱟᱹᱛᱤᱨ ᱞᱟᱹᱭᱮᱫᱼᱟ ᱱᱟᱜ ᱡᱮ ᱥᱟᱱᱰᱮ ᱨᱮᱫᱚ ᱥᱯᱮᱥᱟᱞ ᱠᱤᱪᱷᱩ ᱦᱩᱭᱩᱜ ᱜᱮᱭᱟ ᱛᱚ, ᱡᱤᱞ ᱠᱚ, ᱦᱟᱹᱠᱩ ᱠᱚ᱾ ᱟᱪᱪᱷᱟ, ᱚᱵᱷᱤᱱᱚᱱᱫ, ᱤᱧ ᱫᱩᱧ ᱞᱟᱹᱭᱟ ᱡᱮ ᱡᱟᱦᱟᱸ ᱠᱟᱛᱷᱟ ᱟᱢᱮᱢ ᱞᱟᱹᱭᱮᱜᱼᱟ, ᱤᱧ ᱫᱩᱧ ᱞᱟᱹᱭᱟ ᱵᱟᱯᱞᱟ ᱠᱟᱛᱮ ᱜᱮ, ᱟᱹᱜᱩ ᱠᱟᱛᱮ ᱜᱮ ᱱᱟᱯᱟᱭᱟ᱾ ᱟᱪᱪᱷᱟ, ᱯᱚᱭᱥᱟ ᱫᱚ ᱫᱩᱞᱟᱹᱲ ᱦᱚᱸ ᱵᱟᱭ ᱢᱟᱱᱟᱣᱟᱭ᱾ ᱟᱹᱰᱤ ᱜᱟᱱ ᱢᱮᱱᱟᱜ ᱠᱚᱣᱟ ᱡᱮ ᱫᱩᱞᱟᱹᱲ ᱢᱟᱠᱚ ᱫᱩᱞᱟᱹᱲ ᱜᱮᱭᱟ ᱠᱚ, ᱚᱠᱚᱭᱟᱜ ᱦᱚᱸ ᱥᱟᱹᱨᱤ ᱫᱩᱞᱟᱹᱲ ᱠᱟᱱ ᱛᱟᱠᱚᱣᱟ, ᱚᱠᱚᱭ ᱦᱚᱸ ᱡᱮ ᱢᱟᱱᱮ ᱡᱟᱹᱥᱛᱤ ᱫᱤᱱ ᱫᱚ ᱨᱤᱞᱮᱥᱚᱱ ᱨᱮ ᱵᱟᱠᱚ ᱛᱟᱦᱮᱱ ᱜᱮᱭᱟ ᱠᱚ, ᱟᱹᱰᱤ ᱠᱚᱢ ᱜᱮᱠᱚ ᱛᱟᱦᱮᱱ ᱜᱮᱭᱟ ᱠᱚ᱾ ᱟᱨ ᱢᱤᱫ-ᱢᱤᱫᱴᱟᱝ ᱦᱚᱲᱟᱜ ᱫᱚ ᱟᱹᱰᱤ ᱜᱟᱱ ᱜᱮ ᱢᱮᱱᱟᱜ ᱠᱚᱣᱟ ᱡᱮ ᱱᱤᱛ ᱦᱚᱸ ᱤᱧᱟᱹᱜ ᱡᱮᱴᱟ ᱧᱮᱞ ᱟᱠᱟᱫ ᱟᱹᱧ ᱢᱮᱫ ᱛᱮ, ᱤᱧ ᱚᱱᱟ ᱜᱮ ᱱᱟᱜ ᱤᱧ ᱞᱟᱹᱭᱮᱜᱼᱟ᱾ ᱱᱤᱛ ᱦᱚᱸ ᱢᱮᱱᱟᱜ ᱠᱚᱜᱮᱭᱟ ᱡᱮ ᱫᱩᱞᱟᱹᱲ ᱜᱮᱭᱟ ᱠᱚ, ᱯᱞᱟᱥ ᱱᱤᱛ ᱦᱚᱸ ᱢᱮᱱᱟᱜ ᱠᱚᱜᱮᱭᱟ ᱱᱩᱠᱩ ᱱᱤᱛ ᱦᱚᱸ᱾ ᱵᱤᱱᱟᱹ ᱯᱚᱭᱥᱟ ᱛᱮ ᱫᱩᱞᱟᱹᱲ ᱵᱟᱝ, ᱱᱚᱣᱟ ᱫᱚ ᱥᱟᱹᱨᱤ ᱡᱟᱦᱟᱸ ᱫᱩᱞᱟᱹᱲ, ᱚᱱᱟ ᱫᱚ ᱯᱚᱭᱥᱟ ᱫᱚ ᱵᱟᱭ ᱴᱷᱤᱠᱟᱭ᱾ ᱯᱚᱭᱥᱟ ᱛᱮ ᱟᱢ ᱩᱱᱤ ᱦᱚᱲᱮᱢ ᱧᱟᱢ ᱫᱟᱲᱮᱭᱟᱭ, ᱢᱟᱱᱮ ᱯᱚᱭᱥᱟ ᱛᱮ ᱟᱢ ᱡᱷᱚᱛᱚ ᱠᱤᱪᱷᱩ ᱡᱤᱱᱤᱥᱮᱢ ᱠᱤᱨᱤᱧ ᱫᱟᱲᱮᱭᱟᱜᱼᱟ, ᱡᱷᱚᱛᱚ ᱠᱤᱪᱷᱩ ᱜᱮ᱾ ᱵᱟᱴ ᱟᱢ ᱡᱟᱦᱟᱸᱭ ᱪᱮᱛᱟᱱ ᱨᱮ ᱟᱢᱟᱜ ᱮᱴᱨᱟᱠᱥᱚᱱ ᱛᱟᱦᱮᱱ ᱛᱟᱢᱟ ᱵᱟ ᱡᱟᱦᱟᱸᱭᱮᱢ ᱫᱩᱞᱟᱹᱲᱟᱭᱟ, ᱩᱱᱤ ᱦᱚᱲ ᱫᱚ ᱵᱟᱢ ᱧᱟᱢᱮᱭᱟ ᱢᱤᱫ ᱫᱷᱟᱣ ᱡᱩᱫᱤ ᱪᱟᱞᱟᱣ ᱞᱮᱱᱠᱷᱟᱱ᱾ ᱩᱱᱤ ᱠᱤ ᱠᱳᱱᱳ ᱫᱤᱱ ᱦᱚᱸ ᱟᱢ ᱠᱤ ᱨᱩᱣᱟᱹᱲ ᱟᱹᱜᱩ ᱫᱟᱲᱮᱭᱟᱭᱟᱢ? ᱵᱟᱝᱟ᱾ ᱠᱤᱱᱛᱩ ᱟᱢ ᱫᱚ ᱴᱟᱠᱟ ᱯᱩᱭᱥᱟᱹ ᱫᱚ ᱛᱮᱦᱮᱧ ᱵᱟᱝ ᱨᱮᱦᱚᱸ, ᱵᱟᱴ ᱯᱚᱨᱮᱛᱮ ᱨᱮᱦᱚᱸ ᱚᱱᱟ ᱫᱚᱢ ᱟᱹᱜᱩ ᱫᱟᱲᱮᱭᱟᱜ ᱜᱮᱭᱟ, ᱡᱩᱫᱤᱢ ᱠᱷᱚᱡᱽ ᱠᱷᱟᱱ ᱵᱟ ᱪᱮᱥᱴᱟᱭ ᱠᱷᱟᱱ᱾ ᱟᱨ ᱡᱟᱦᱟᱸ ᱥᱮᱱ ᱱᱮᱛᱟᱨ ᱫᱚ ᱱᱤᱝᱠᱟᱹ ᱜᱮ ᱡᱩᱜᱽ ᱫᱚ ᱥᱮᱴᱮᱨ ᱟᱠᱟᱱᱟ, ᱡᱟᱦᱟᱸ ᱨᱮᱜᱮ ᱯᱩᱭᱥᱟᱹ ᱚᱸᱰᱮ ᱜᱮ ᱫᱩᱞᱟᱹᱲ, ᱟᱨ ᱚᱠᱟᱨᱮ ᱯᱩᱭᱥᱟᱹ ᱵᱟᱹᱪᱩᱜ ᱟᱹᱱᱤᱡ ᱚᱸᱰᱮ ᱫᱚ ᱫᱩᱞᱟᱹᱲ ᱫᱚ ᱵᱟᱝ ᱛᱟᱦᱮᱱᱟ᱾ ᱚᱱᱟ ᱫᱚ ᱴᱷᱤᱠ ᱠᱟᱛᱷᱟ ᱜᱮ ᱟᱨᱮᱢ ᱞᱟᱹᱭ ᱠᱟᱜᱼᱟ᱾ ᱟᱪᱪᱷᱟ, ᱥᱚᱨᱵᱮᱥᱣᱚᱨ ᱴᱩᱰᱩ, ᱟᱹᱵᱤᱱ ᱛᱚᱨᱚᱯ ᱛᱷᱮᱠᱮ ᱞᱟᱵᱷ᱾ ᱳᱠᱮ, ᱪᱮᱫᱟᱜ? ᱪᱮᱫ ᱠᱷᱟᱹᱛᱤᱨ? ᱮᱠᱫᱚᱢ, ᱮᱢ ᱟᱨ ᱥᱚᱨᱮᱱ, ᱡᱟᱦᱟᱸ ᱠᱟᱛᱷᱟ ᱤᱧ ᱞᱟᱹᱭ ᱠᱟᱜᱼᱟ, ᱟᱹᱰᱤ ᱱᱟᱯᱟᱭ ᱠᱟᱛᱷᱟ ᱱᱚᱣᱟ ᱫᱚ᱾ ᱦᱚᱨᱪᱟᱸᱫᱽ ᱢᱟᱹᱡᱷᱤ, ᱤᱧᱟᱹᱜ ᱧᱩᱛᱩᱢ ᱫᱚ ᱱᱤᱛ ᱦᱚᱸ ᱱᱟᱜ ᱵᱟᱹᱧ ᱞᱟᱹᱭ ᱠᱟᱜ ᱛᱤᱧᱟ, ᱦᱮᱸ ᱥᱮ? ᱛᱚ ᱯᱚᱨᱮ ᱛᱤᱧ ᱞᱟᱹᱭᱟ ᱱᱟᱜ᱾ ᱟᱪᱪᱷᱟ᱾ ᱮᱥ ᱴᱤ ᱵᱟᱹᱵᱩ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ᱾ ᱨᱩᱯᱪᱟᱸᱫᱽ ᱥᱚᱨᱮᱱ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱡᱩᱫᱤ ᱩᱱᱟᱹᱜ ᱜᱮ ᱡᱩᱫᱤ ᱤᱢᱯᱚᱨᱴᱮᱱᱴ ᱡᱩᱫᱤ ᱵᱤᱱ ᱢᱚᱱᱮᱭᱮᱜᱼᱟ, ᱛᱟᱦᱚᱞᱮ ᱟᱹᱞᱤᱧᱟᱜ ᱚᱲᱟᱜ ᱩᱛᱟᱹᱨ ᱦᱮᱡ ᱩᱛᱟᱹᱨᱚᱜ ᱵᱤᱱ, ᱦᱮᱸ ᱥᱮ? ᱟᱨ ᱚᱲᱟᱜ ᱦᱚᱲ ᱪᱮᱛᱟᱱ ᱨᱮᱦᱚᱸ ᱚᱱᱟ ᱫᱚ ᱠᱤᱪᱷᱩᱴᱟ ᱰᱤᱥᱤᱥᱚᱱ ᱫᱚᱧ ᱫᱚᱦᱚᱭᱮᱜᱼᱟ᱾ ᱟᱨ ᱱᱚᱣᱟ ᱫᱚ ᱢᱟᱱᱮ ᱪᱮᱫ ᱤᱧ ᱞᱟᱹᱭᱟ, ᱥᱟᱰᱮᱱᱞᱤ ᱵᱟ ᱨᱤᱥᱮᱱᱴᱞᱤ ᱥᱚᱸᱜᱮ ᱥᱚᱸᱜᱮ ᱨᱮᱡᱟᱞᱴ ᱫᱚ ᱵᱟᱹᱧ ᱮᱢ ᱫᱟᱲᱮᱭᱟᱵᱤᱱᱟ᱾ ᱢᱤᱫᱴᱟᱝ ᱢᱟᱱᱩᱥ ᱟᱢᱮᱢ ᱣᱟᱪᱮᱭᱟ, ᱛᱚᱵᱮᱜᱮ ᱩᱱᱤᱭᱟᱜ ᱥᱚᱢᱵᱚᱱᱫᱷᱮ ᱡᱟᱦᱟᱱᱟᱜ ᱠᱤᱪᱷᱩᱢ ᱵᱟᱰᱟᱭ ᱧᱟᱢᱟ, ᱛᱚᱵᱮᱜᱮ ᱩᱱᱤ ᱥᱟᱞᱟᱜ ᱟᱢ ᱥᱟᱢᱟᱝ ᱥᱮᱱ ᱨᱤᱞᱮᱥᱚᱱ ᱨᱮᱢ ᱛᱟᱦᱮᱱᱟ, ᱱᱤᱝᱠᱟᱱᱟᱜ ᱢᱤᱫᱴᱟᱝ, ᱦᱮᱸ ᱥᱮ? ᱛᱚ ᱤᱧ ᱫᱚ ᱵᱟᱹᱧ ᱧᱮᱞ ᱟᱠᱟᱫ ᱢᱮᱭᱟ ᱟᱢ ᱫᱚ, ᱟᱨ ᱟᱢ ᱪᱮᱫ ᱞᱮᱠᱟᱱᱤᱡ ᱠᱟᱱᱟᱢ ᱵᱟᱝ ᱠᱟᱱᱟᱢ, ᱵᱟ ᱟᱢᱟᱜ ᱵᱟᱭᱳᱰᱟᱴᱟ ᱡᱟᱦᱟᱱᱟᱜ ᱜᱮ ᱦᱩᱭ ᱦᱚᱪᱚᱱᱚᱜ᱾ ᱛᱚ ᱢᱟᱱᱩᱥᱟᱜ ᱡᱟᱦᱟᱸ, ᱤᱧ ᱡᱟᱦᱟᱸ ᱡᱤᱱᱤᱥ, ᱡᱟᱦᱟᱸ ᱪᱮᱫ ᱤᱧ ᱞᱟᱹᱭᱟ, ᱵᱟᱝ ᱞᱟᱹᱭ ᱜᱮ ᱵᱮᱴᱟᱨᱟ ᱤᱧ ᱢᱚᱱᱮᱭᱮᱫᱼᱟ ᱱᱤᱛᱚᱜ᱾ ᱵᱷᱤᱢᱟ ᱫᱟ, ᱚᱵᱚᱥᱥᱳᱭ, ᱟᱨ ᱫᱩᱞᱟᱹᱲ ᱥᱟᱞᱟᱜ ᱱᱚᱣᱟ ᱫᱚ ᱚᱵᱚᱥᱥᱳᱭ ᱜᱮ᱾ ᱪᱮᱫᱟᱜ ᱥᱮ ᱵᱷᱤᱢᱟ ᱫᱟ, ᱱᱚᱰᱮ ᱤᱧ ᱧᱮᱞ ᱟᱠᱟᱫ ᱠᱚᱣᱟ, ᱯᱨᱟᱭ ᱟᱹᱞᱤᱧ ᱨᱮᱱ ᱱᱤᱛ ᱦᱚᱸ ᱯᱷᱨᱮᱱᱰ ᱢᱮᱱᱟᱜ ᱠᱚᱜᱮᱭᱟ, ᱡᱮ ᱱᱤᱛ ᱦᱚᱸ ᱠᱤᱪᱷᱩ ᱢᱮᱱᱟᱜ ᱠᱚᱣᱟ ᱡᱮ ᱨᱤᱞᱮᱥᱚᱱ ᱨᱮ ᱢᱮᱱᱟᱜ ᱠᱚᱣᱟ, ᱵᱟᱴ ᱟᱠᱚ ᱠᱤᱪᱷᱩ ᱫᱚᱠᱚ ᱡᱟᱢᱟᱭ ᱪᱟᱵᱟᱭᱮᱱᱟ ᱠᱚ ᱟᱨ ᱠᱤᱪᱷᱩ ᱫᱚ ᱢᱮᱱᱟᱜ ᱠᱚᱜᱮᱭᱟ, ᱵᱟᱴ ᱩᱱᱠᱩ ᱦᱚᱸᱠᱚ ᱪᱮᱥᱴᱟ ᱟᱠᱟᱫ ᱜᱮᱭᱟ ᱡᱮ ᱟᱞᱮ ᱡᱟᱛᱮ ᱞᱟᱦᱟ ᱥᱮᱱ ᱡᱟᱛᱮ ᱠᱤᱪᱷᱩ ᱞᱮ, ᱡᱚᱠᱷᱚᱱ ᱚᱠᱛᱚ ᱡᱚᱠᱷᱚᱱ ᱟᱨ ᱴᱟᱭᱤᱢ ᱡᱚᱠᱷᱚᱱ ᱧᱟᱢᱚᱜ ᱠᱟᱱᱟ, ᱛᱚ ᱟᱞᱮ ᱦᱚᱸ ᱠᱤᱪᱷᱩ ᱞᱮ ᱪᱮᱥᱴᱟᱭ ᱞᱮᱜᱮ᱾ ᱛᱚ ᱩᱱᱠᱩ ᱦᱚᱸ ᱚᱱᱟ ᱪᱮᱥᱴᱟ ᱨᱮᱜᱮ ᱪᱷᱩᱴᱟᱹᱣ ᱠᱟᱱᱟ ᱠᱚ᱾ ᱟᱨ ᱡᱟᱦᱟᱸᱭ ᱥᱟᱹᱨᱤ, ᱢᱟᱱᱮ ᱪᱮᱫ ᱤᱧ ᱞᱟᱹᱭᱟ, ᱥᱟᱹᱨᱤ ᱫᱩᱞᱟᱹᱲ ᱢᱮᱭᱟᱭ, ᱩᱱᱤ ᱫᱚ ᱡᱟᱦᱟᱸ ᱛᱤᱱᱟᱹᱜ ᱠᱚᱥᱴᱚ ᱨᱮᱦᱚᱸ ᱟᱨ ᱠᱚᱥᱴᱚ ᱨᱮᱦᱚᱸ, ᱨᱟᱹᱥᱠᱟᱹ ᱨᱮᱦᱚᱸ, ᱩᱱᱤ ᱫᱚ ᱟᱢ ᱥᱟᱞᱟᱜ ᱮ ᱛᱟᱦᱮᱱ ᱜᱮᱭᱟᱭ᱾ ᱵᱟᱴ ᱚᱠᱚᱭ ᱥᱩᱫᱷᱩ ᱢᱚᱱᱮ ᱠᱟᱜᱼᱟ ᱡᱮ ᱱᱚᱣᱟ ᱫᱩᱞᱟᱹᱲ ᱫᱚ ᱥᱩᱫᱷᱩ ᱴᱟᱠᱟ ᱯᱩᱭᱥᱟᱹ, ᱴᱟᱠᱟ ᱯᱩᱭᱥᱟᱹ ᱫᱚ ᱢᱤᱫ ᱴᱷᱮᱱ ᱛᱟᱦᱮᱸ ᱠᱟᱛᱮ ᱦᱚᱸ ᱯᱚᱨᱮ ᱛᱮ ᱨᱮᱦᱚᱸ ᱴᱟᱠᱟ ᱯᱩᱭᱥᱟᱹᱢ ᱠᱟᱢᱟᱣ ᱫᱟᱲᱮᱭᱟᱜ ᱜᱮᱭᱟ᱾ ᱟᱪᱪᱷᱟ, ᱵᱤᱢᱚᱞ ᱫᱟ, ᱛᱟᱦᱞᱮ ᱡᱤᱞ ᱦᱟᱹᱠᱩ ᱠᱚᱫᱚ ᱵᱟᱢ ᱡᱚᱢ ᱜᱮᱭᱟ? ᱢᱟᱱᱮ ᱥᱚᱵᱽᱡᱤ ᱩᱛᱩ ᱜᱮ ᱥᱩᱫᱷᱩ? ᱚᱵᱚᱥᱥᱳᱭ᱾ ᱟᱨ ᱢᱤᱫ ᱡᱮᱠᱷᱟ ᱡᱩᱫᱤ ᱟᱹᱰᱤ ᱜᱟᱱ ᱦᱚᱲ ᱢᱮᱱᱟᱜ ᱠᱚᱣᱟ ᱡᱮ ᱡᱟᱦᱟᱸᱭ ᱥᱮ, ᱢᱟᱱᱮ, ᱥᱚᱨᱵᱮᱥᱣᱚᱨ ᱴᱩᱰᱩ ᱡᱟᱦᱟᱸ ᱠᱟᱛᱷᱟ ᱵᱤᱱ ᱞᱟᱹᱭᱮᱜᱼᱟ, ᱢᱤᱫᱴᱟᱝ ᱦᱚᱲ ᱦᱚᱸ ᱢᱮᱱᱟᱜ ᱠᱚᱣᱟ ᱡᱮ ᱡᱟᱦᱟᱸᱭ ᱱᱚᱣᱟ ᱫᱩᱞᱟᱹᱲ ᱡᱩᱫᱤ ᱥᱟᱠᱥᱮᱥ ᱡᱩᱫᱤ ᱵᱟᱝ ᱥᱟᱠᱥᱮᱥᱚᱜ ᱛᱟᱠᱚᱣᱟ, ᱟᱹᱰᱤ ᱜᱟᱱ ᱦᱚᱲ, ᱟᱹᱰᱤ ᱜᱟᱱ ᱠᱤᱪᱷᱩ ᱨᱮ ᱰᱤᱯᱨᱮᱥᱚᱱ ᱨᱮᱠᱚ ᱪᱟᱞᱟᱜ ᱜᱮᱭᱟ ᱠᱚ᱾ ᱡᱮᱢᱚᱱ ᱟᱹᱰᱤ ᱜᱟᱱ ᱦᱚᱲ ᱢᱮᱱᱟᱜ ᱠᱚᱣᱟ ᱡᱮ ᱜᱩᱡᱩᱜ ᱟᱠᱚ, ᱯᱞᱟᱥ ᱛᱳᱢᱟᱨ ᱦᱟᱺᱰᱤ ᱯᱟᱹᱣᱨᱟᱹ ᱠᱚᱠᱚ ᱧᱩᱭᱟᱠᱚ, ᱟᱹᱰᱤ ᱜᱟᱱ ᱦᱚᱲ ᱢᱮᱱᱟᱜ ᱠᱚᱜᱮᱭᱟ ᱱᱚᱝᱠᱟᱱ ᱠᱚ ᱦᱚᱸ᱾ ᱯᱟᱞᱥᱟᱨ, ᱟᱪᱪᱷᱟ᱾ ᱱᱚᱣᱟ ᱢᱟ ᱱᱟᱯᱟᱭ ᱠᱟᱛᱷᱟ ᱠᱟᱱᱟ, ᱵᱟᱴ ᱤᱧ ᱫᱩᱧ ᱢᱚᱱᱮᱭᱟ ᱡᱮ ᱱᱤᱛᱚᱜ ᱟᱢᱟᱜ ᱵᱷᱟᱹᱜᱤ ᱞᱟᱭᱤᱯᱷ ᱠᱟᱱ ᱛᱟᱢᱟ, ᱱᱤᱛᱚᱜ ᱫᱚ ᱟᱢᱟᱜ ᱞᱟᱭᱤᱯᱷ ᱥᱮᱱ ᱯᱷᱳᱠᱟᱥ ᱢᱮ᱾ ᱡᱚᱠᱷᱚᱱ ᱟᱢ ᱱᱚᱣᱟ ᱟᱵᱚᱣᱟᱜ ᱪᱟᱨᱮ ᱯᱟᱥᱮ ᱨᱮᱱᱟᱜ ᱡᱟᱦᱟᱸ ᱵᱟᱛᱟᱵᱚᱨᱚᱱ ᱡᱚᱠᱷᱚᱱᱮᱢ ᱧᱮᱞᱮᱜᱼᱟ ᱡᱮ ᱱᱤᱝᱠᱟᱱ ᱢᱤᱫᱴᱟᱝ ᱥᱤᱪᱩᱭᱮᱥᱚᱱ ᱡᱮ ᱵᱟᱭᱨᱮ ᱨᱮᱱᱟᱜ ᱪᱮᱫ ᱞᱮᱠᱟ ᱵᱟᱛᱟᱵᱚᱨᱚᱱ ᱪᱟᱹᱞᱩᱜ ᱠᱟᱱᱟ, ᱚᱱᱟ ᱦᱤᱥᱟᱹᱵ ᱛᱮᱜᱮ ᱱᱤᱡᱮᱨᱟᱜ ᱞᱟᱭᱤᱯᱷ ᱦᱚᱸ ᱪᱟᱹᱞᱩ ᱫᱚᱨᱠᱟᱨ᱾ ᱟᱨ ᱦᱳᱭ, ᱠᱤᱪᱷᱩ ᱢᱮᱱᱟᱜ ᱟᱹᱱᱤᱡ ᱮᱢ ᱟᱨ ᱥᱚᱨᱮᱱ, ᱡᱮ ᱡᱷᱚᱛᱚ ᱠᱤᱪᱷᱩ ᱜᱮ ᱠᱤᱨᱤᱧ ᱮᱢ ᱫᱟᱲᱮᱭᱟᱜᱼᱟ, ᱵᱟᱴ ᱠᱤᱪᱷᱩ ᱡᱤᱱᱤᱥ ᱦᱚᱸ ᱢᱮᱱᱟᱜ ᱟᱹᱱᱤᱡ ᱡᱮᱴᱟ ᱟᱢ ᱠᱤᱨᱤᱧ ᱦᱚᱸ ᱵᱟᱢ ᱫᱟᱲᱮᱭᱟᱜᱼᱟ᱾ ᱫᱮᱠᱷᱳ, ᱚᱵᱷᱤᱱᱚᱱᱛ ᱢᱩᱨᱢᱩ, ᱡᱟᱦᱟᱸ ᱠᱟᱛᱷᱟ ᱟᱢᱮᱢ ᱞᱟᱹᱭᱮᱜᱼᱟ, ᱟᱢ ᱡᱚᱠᱷᱚᱱᱮᱢ ᱫᱩᱞᱟᱹᱲᱮ ᱠᱟᱱᱟ, ᱱᱚᱣᱟ ᱫᱚ ᱱᱟᱯᱟᱭ ᱠᱟᱛᱷᱟ ᱠᱟᱱᱟ᱾ ᱵᱟᱹᱧ ᱞᱟᱹᱭᱟ ᱡᱮ ᱟᱞᱚᱢ ᱫᱩᱞᱟᱹᱲᱟ ᱥᱮ ᱟᱞᱚᱢ ᱟᱹᱜᱩᱭᱟ, ᱡᱟᱦᱟᱸᱭᱮᱢ ᱫᱩᱞᱟᱹᱲ ᱟᱠᱟᱫᱮᱭᱟ, ᱩᱱᱤᱜᱮ ᱟᱹᱜᱩᱭ ᱢᱮ, ᱱᱚᱣᱟ ᱦᱚᱸ ᱱᱟᱯᱟᱭ ᱠᱟᱛᱷᱟ ᱜᱮ ᱠᱟᱱᱟ᱾ ᱠᱤᱱᱛᱩ ᱵᱟᱴ ᱪᱮᱫ ᱞᱟᱹᱭ ᱢᱮᱥᱮ, ᱱᱤᱡᱮᱨᱟᱜ ᱡᱟᱦᱟᱸ, ᱟᱢᱟᱜ ᱡᱟᱦᱟᱸ ᱡᱟᱭᱜᱟᱴᱟ, ᱟᱢᱟᱜ ᱡᱟᱦᱟᱸ ᱯᱞᱮᱥᱴᱟ, ᱚᱱᱟ ᱡᱟᱭᱜᱟᱴᱟ ᱠᱟᱹᱴᱤᱡ ᱵᱷᱟᱹᱜᱤ ᱴᱷᱤᱠᱮᱢ ᱫᱚᱦᱚ ᱠᱮᱭᱟ᱾ ᱟᱨ ᱦᱩᱭᱩᱜ ᱠᱟᱱᱟ, ᱟᱭᱳ ᱵᱟᱵᱟ ᱛᱟᱠᱚᱣᱟᱜ ᱡᱟᱛᱮ ᱚᱱᱟᱨᱮ ᱡᱟᱛᱮ ᱥᱚᱦᱚᱢᱚᱛ ᱡᱟᱛᱮ ᱛᱟᱦᱮᱱ ᱢᱟᱠᱚ᱾ ᱡᱩᱫᱤ ᱵᱟᱠᱚ ᱛᱟᱦᱮᱱᱟᱠᱚ ᱚᱱᱟᱨᱮ, ᱟᱢ ᱪᱮᱥᱴᱟᱭ ᱢᱮ ᱱᱚᱣᱟ ᱡᱤᱱᱤᱥᱴᱟ ᱮᱢ ᱠᱚᱨᱟᱣ ᱠᱮᱭᱟ, ᱡᱟᱛᱮ 3 ᱵᱚᱪᱷᱚᱨ, 5 ᱵᱚᱪᱷᱚᱨ ᱯᱚᱨ ᱨᱮᱦᱚᱸ ᱡᱟᱛᱮ ᱟᱢᱟᱜ ᱟᱭᱳ ᱵᱟᱵᱟ ᱛᱟᱠᱚ ᱡᱟᱛᱮ ᱟᱢᱟᱜ ᱠᱟᱛᱷᱟ ᱠᱚ ᱨᱮᱠᱚ ᱮᱜᱽᱨᱤᱜ ᱢᱟ᱾ ᱱᱚᱣᱟ ᱫᱚ, ᱱᱤᱛᱚᱜ ᱫᱚ ᱟᱢᱟᱜ ᱞᱟᱭᱤᱯᱷ ᱨᱮ ᱱᱤᱛᱚᱜ ᱪᱮᱫ ᱪᱟᱹᱞᱩᱜ ᱠᱟᱱᱟ, ᱚᱵᱷᱤᱱᱚᱱᱛ ᱢᱩᱨᱢᱩ? ᱱᱤᱛᱚᱜ ᱡᱩᱫᱤ ᱞᱟᱭᱤᱯᱷ ᱨᱮ ᱡᱩᱫᱤ ᱥᱚᱢᱚᱥᱥᱟ ᱵᱟᱝ ᱦᱩᱭᱩᱜ ᱠᱟᱱᱟ, ᱛᱟᱦᱚᱞᱮ ᱠᱷᱟᱱ ᱫᱚ ᱴᱷᱤᱠ ᱜᱮᱭᱟ, ᱞᱟᱭᱤᱯᱷ ᱤᱧ ᱞᱟᱹᱭᱟ᱾ ᱡᱚᱛᱚ ᱦᱚᱲᱟᱜ ᱡᱷᱚᱛᱚ ᱨᱚᱠᱚᱢ ᱯᱨᱚᱵᱞᱮᱢ ᱛᱟᱦᱮᱱ ᱜᱮᱭᱟ, ᱦᱮᱸ ᱥᱮ? ᱦᱳᱭ, ᱚᱵᱚᱥᱥᱳᱭ ᱥᱚᱨᱵᱮᱥᱣᱚᱨ᱾ ᱨᱩᱯᱪᱟᱸᱫᱽ ᱥᱚᱨᱮᱱ, ᱫᱮᱠᱷᱳ, ᱡᱚᱛᱚᱴᱟ ᱞᱟᱭᱤᱯᱷ ᱨᱮ ᱤᱧ ᱢᱚᱱᱮᱭᱟ ᱥᱚᱵ ᱛᱷᱮᱠᱮ ᱦᱩᱭᱩᱜ ᱠᱟᱱᱟ ᱫᱩᱞᱟᱹᱲ ᱜᱮ ᱤᱢᱯᱚᱨᱴᱮᱱᱴᱼᱟ᱾ ᱯᱚᱭᱥᱟ ᱫᱚ ᱤᱧ ᱫᱚ ᱢᱚᱱᱮᱭ ᱜᱤᱭᱟᱹᱧ ᱡᱮ ᱯᱚᱭᱥᱟ ᱫᱚ ᱟᱢ ᱢᱤᱫ ᱥᱟᱶᱛᱮ ᱯᱚᱨᱮᱛᱮ ᱡᱚᱠᱷᱚᱱ ᱩᱱᱤ ᱦᱚᱲ ᱜᱮ ᱡᱚᱠᱷᱚᱱ ᱢᱤᱫ ᱴᱷᱮᱱ ᱵᱤᱱ ᱛᱟᱦᱮᱱᱟ ᱵᱤᱱ, ᱛᱚᱠᱷᱚᱱ ᱚᱱᱟ ᱯᱚᱭᱥᱟ ᱫᱚ ᱟᱹᱵᱤᱱ ᱛᱮᱦᱮ ᱨᱮᱦᱚᱸ ᱵᱤᱱ ᱤᱱᱠᱟᱢ ᱫᱟᱲᱮᱭᱟᱜᱼᱟ᱾ ᱵᱟᱴ ᱟᱹᱰᱤᱜᱟᱱ ᱫᱤᱠ ᱛᱷᱮᱠᱮ, ᱟᱹᱰᱤᱜᱟᱱ ᱥᱤᱪᱩᱭᱮᱥᱚᱱ ᱫᱤᱠ ᱛᱷᱮᱠᱮ ᱱᱚᱣᱟ ᱠᱟᱛᱷᱟ ᱫᱚ ᱱᱟᱜ ᱤᱧ ᱞᱟᱹᱭᱮᱜᱼᱟ᱾ ᱢᱚᱱᱳᱡᱽ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? RRB ᱴᱚᱯᱤᱠ ᱫᱚ ᱱᱚᱜᱼᱚᱭ ᱛᱟᱨᱟ ᱨᱚᱯᱚᱲ ᱦᱩᱭᱩᱜ ᱠᱟᱱ ᱜᱮᱭᱟ, ᱡᱮᱴᱟᱢ ᱟᱸᱡᱚᱢᱮᱜᱼᱟ ᱱᱟᱜ, ᱡᱮ ᱞᱟᱭᱤᱯᱷ ᱨᱮ ᱚᱠᱟᱴᱟᱜ ᱡᱟᱹᱥᱛᱤ ᱤᱢᱯᱚᱨᱴᱮᱱᱴ ᱜᱮᱭᱟ, ᱡᱮ ᱟᱹᱰᱤᱜᱟᱱ ᱦᱚᱲ ᱢᱮᱱᱟᱜ ᱠᱚᱣᱟ ᱡᱮ ᱢᱟᱱᱮ ᱫᱩᱞᱟᱹᱲ ᱵᱟᱹᱜᱤ ᱠᱟᱛᱮ ᱯᱚᱭᱥᱟ ᱠᱚ ᱯᱟᱱᱛᱮᱭᱟᱠᱚ, ᱯᱚᱭᱥᱟ ᱵᱟᱹᱜᱤ ᱠᱟᱛᱮ ᱫᱩᱞᱟᱹᱲ ᱠᱚ ᱯᱟᱱᱛᱮᱭᱟᱠᱚ, ᱱᱤᱝᱠᱟᱹ ᱠᱚᱦᱚᱸ ᱢᱮᱱᱟᱜ ᱠᱚᱣᱟ᱾ ᱵᱟᱹᱧ ᱵᱩᱡᱷᱟᱹᱣ ᱞᱮᱜᱼᱟ᱾ ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱪᱮᱫ ᱠᱚᱵᱤᱱ ᱪᱮᱠᱟᱭᱮᱜᱼᱟ ᱱᱤᱛᱚᱜ ᱫᱚ? ᱟᱹᱰᱤ ᱞᱮᱴ ᱠᱟᱛᱮ ᱵᱤᱱ ᱦᱤᱡᱩᱜ ᱠᱟᱱᱟ᱾ MT ᱵᱟᱹᱵᱩ, ᱚᱵᱚᱥᱥᱳᱭ ᱱᱤᱭᱟᱹ ᱫᱚ ᱥᱟᱹᱨᱤ ᱠᱟᱛᱷᱟ ᱜᱮ ᱠᱟᱱᱟ᱾ ᱵᱟᱴ ᱯᱮᱥ ᱟᱵᱚ ᱵᱚᱱ ᱞᱟᱹᱭᱟ ᱡᱮ ᱫᱩᱞᱟᱹᱲ ᱫᱚ ᱚᱵᱚᱥᱥᱳᱭ ᱜᱮ, ᱚᱠᱚᱭ ᱥᱟᱞᱟᱜ ᱮᱢ ᱨᱚᱲ ᱟᱠᱟᱜᱼᱟ, ᱢᱤᱫᱴᱟᱝ ᱱᱚᱨᱢᱟᱞᱤ ᱠᱟᱛᱷᱟ ᱱᱚᱣᱟ ᱫᱚ᱾ ᱟᱢ ᱥᱟᱨᱟ ᱵᱚᱪᱷᱚᱨ ᱩᱱᱤ ᱥᱟᱞᱟᱜ ᱮᱢ ᱨᱚᱲ ᱠᱮᱜᱼᱟ, ᱟᱨ ᱨᱚᱲ ᱠᱟᱛᱮ ᱟᱢ ᱩᱱᱤ ᱜᱮ ᱫᱚᱦᱚᱭᱮᱢ, ᱵᱟᱴ ᱠᱤᱪᱷᱩ ᱠᱤᱪᱷᱩ ᱯᱨᱚᱵᱞᱮᱢ ᱦᱩᱭᱩᱜᱼᱟ᱾ ᱪᱮᱫ ᱱᱤᱝᱠᱟᱹ ᱡᱮ ᱟᱵᱚ ᱞᱟᱭᱤᱯᱷ ᱨᱮ ᱢᱟᱱᱮ ᱥᱟᱢᱟᱝ ᱥᱮᱱ ᱪᱟᱞᱟᱣ ᱞᱟᱹᱜᱤᱫ ᱢᱟᱱᱮ ᱱᱤᱝᱠᱟᱹᱱᱟᱜ ᱥᱴᱮᱯ ᱠᱚ ᱟᱹᱰᱤ ᱜᱟᱱ ᱜᱮᱵᱚᱱ ᱦᱟᱛᱟᱣ ᱜᱮᱭᱟᱵᱚᱱ, ᱡᱮ ᱠᱚᱲᱟ ᱜᱤᱫᱽᱨᱟᱹ ᱦᱚᱸ ᱪᱮᱫ ᱦᱚᱸ ᱵᱟᱭ ᱪᱤᱠᱟᱹᱭ ᱜᱮᱭᱟᱭ, ᱠᱩᱲᱤ ᱜᱤᱫᱽᱨᱟᱹ ᱦᱚᱸ ᱪᱮᱫ ᱦᱚᱸ ᱵᱟᱭ ᱪᱤᱠᱟᱹᱭ ᱜᱮᱭᱟᱭ, ᱵᱟᱴ ᱨᱚᱲ ᱢᱟᱠᱤᱱ ᱫᱩᱞᱟᱹᱲ ᱛᱮᱫᱚ ᱢᱟᱱᱟ ᱫᱚ ᱵᱟᱹᱪᱩᱜ ᱟᱹᱱᱤᱡ, ᱵᱟᱴ ᱡᱚᱠᱷᱚᱱ ᱟᱹᱠᱤᱱ ᱠᱤᱱ ᱵᱟᱯᱞᱟᱜ ᱟᱹᱠᱤᱱ ᱵᱟ ᱠᱤᱱ ᱡᱟᱶᱟᱭᱚᱜ ᱟᱹᱠᱤᱱ, ᱛᱚ ᱯᱚᱨᱚᱵᱚᱨᱛᱤ ᱨᱮᱱᱟᱜ ᱡᱟᱦᱟᱸ ᱚᱱᱟ ᱥᱚᱢᱚᱭᱴᱟᱜ ᱵᱟ ᱚᱱᱟ ᱴᱟᱭᱤᱢᱴᱟᱜ ᱡᱩᱫᱤ ᱟᱹᱠᱤᱱ ᱵᱟᱱᱟ ᱦᱚᱲ ᱡᱩᱫᱤ ᱟᱱᱰᱟᱨᱥᱴᱮᱱᱰᱤᱝ ᱠᱟᱛᱮ ᱡᱩᱫᱤ ᱥᱟᱢᱟᱝ ᱥᱮᱱ ᱠᱤᱱ ᱞᱟᱦᱟᱜᱼᱟ ᱥᱮ, ᱤᱧ ᱫᱩᱧ ᱢᱚᱱᱮᱭᱟ ᱫᱩᱱᱤᱭᱟᱹ ᱫᱚ ᱩᱱᱠᱤᱱᱟᱜ ᱜᱮ ᱠᱟᱱᱟ᱾ ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ, ᱤᱧ ᱵᱟᱲᱟᱭ ᱜᱮ ᱛᱟᱦᱮᱸᱫ ᱟᱹᱵᱤᱱ ᱯᱚᱭᱥᱟ ᱜᱮᱵᱤᱱ ᱞᱟᱹᱭᱟ ᱢᱮᱱᱛᱮ᱾ ᱪᱚᱞᱚ ᱞᱟᱹᱭ ᱵᱤᱱ ᱡᱮ ᱯᱚᱭᱥᱟ ᱫᱚ ᱪᱮᱫ ᱠᱷᱟᱹᱛᱤᱨ? ᱟᱹᱵᱤᱱᱟᱜ ᱦᱚᱸ ᱠᱟᱹᱴᱤᱡ ᱞᱤᱧ ᱟᱸᱡᱚᱢᱟ᱾ ᱵᱟᱹᱧ ᱵᱩᱡᱷᱟᱹᱣ ᱞᱮᱜᱼᱟ᱾ ᱡᱟᱦᱟᱸ ᱞᱟᱭᱤᱵᱷ ᱨᱮ ᱪᱟᱹᱞᱩᱜ ᱠᱟᱱᱟ ᱱᱚᱣᱟ ᱜᱮ᱾ ᱞᱟᱭᱤᱵᱷ ᱨᱮ ᱵᱚᱞᱛᱮ ᱪᱮᱫ? ᱵᱟᱭᱨᱮ ᱨᱮᱱᱟᱜ ᱡᱟᱦᱟᱸ ᱵᱟᱛᱟᱵᱚᱨᱚᱱ, ᱡᱮᱴᱟ ᱤᱧᱟᱹᱜ ᱞᱟᱭᱤᱵᱷ ᱥᱴᱨᱤᱢ ᱨᱮᱱᱟᱜ ᱛᱮᱦᱮᱧᱟᱜ ᱡᱟᱦᱟᱸ ᱴᱚᱯᱤᱠ ᱴᱟᱜ, ᱦᱮᱸ ᱥᱮ? ᱳᱠᱮ, MR Soren. Okay, okay. ᱪᱮᱫ ᱠᱷᱟᱹᱛᱤᱨ, ᱞᱚᱠᱥᱢᱚᱱ ᱠᱤᱥᱠᱩ, ᱪᱮᱫ ᱠᱷᱟᱹᱛᱤᱨ? JR Santosh, ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜ ᱛᱤᱧᱟᱹ, ᱚᱱᱟ ᱠᱷᱟᱹᱛᱤᱨ ᱫᱚ ᱠᱟᱹᱴᱤᱡ ᱛᱟᱺᱜᱤ ᱨᱮ ᱛᱟᱦᱮᱸ ᱦᱩᱭᱩᱜ ᱛᱟᱯᱮᱭᱟ, ᱦᱮᱸ ᱥᱮ? ST ᱵᱟᱹᱵᱩ, ᱤᱧ ᱫᱚ ᱥᱤᱝᱜᱮᱞ ᱜᱤᱭᱟᱹᱧ, ᱟᱨ ᱛᱤᱥᱚᱜ ᱱᱟᱜ ᱦᱩᱭᱩᱜᱼᱟ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱵᱟᱴ ᱡᱩᱫᱤ ᱡᱤᱣᱤ ᱡᱩᱫᱤᱧ ᱛᱟᱦᱮᱱᱟ, ᱛᱟᱦᱚᱞᱮ ᱠᱷᱟᱱ ᱫᱚ ᱚᱵᱚᱥᱥᱳᱭ ᱵᱟᱰᱟᱭ ᱧᱟᱢᱟ ᱯᱮ ᱱᱟᱜ, ᱠᱷᱚᱵᱚᱨ ᱦᱚᱸᱯᱮ ᱧᱟᱢᱟ᱾ ᱯᱟᱞᱥᱟᱨ, ᱫᱮᱠᱷᱳ, ᱠᱚᱲᱟ ᱦᱚᱯᱚᱱ ᱫᱚ ᱟᱵᱚ, ᱠᱚᱲᱟ ᱦᱚᱯᱚᱱ ᱫᱚᱧ ᱞᱟᱹᱭᱟ ᱡᱮ ᱴᱟᱠᱟ ᱯᱩᱭᱥᱟᱹ ᱠᱟᱢᱟᱣ ᱠᱷᱟᱹᱛᱤᱨ ᱜᱮ, ᱵᱟᱴ ᱠᱤᱪᱷᱩ ᱚᱲᱟᱜ ᱦᱚᱲ, ᱠᱚᱲᱟ ᱦᱚᱯᱚᱱ ᱡᱟᱱᱟᱢ ᱢᱟᱱᱮ ᱦᱩᱭᱩᱜ ᱠᱟᱱᱟ ᱡᱮ ᱥᱚᱝᱥᱟᱨ ᱨᱮᱱᱟᱜ ᱡᱟᱦᱟᱸ ᱫᱟᱭᱤᱛᱛᱚᱴᱟ, ᱚᱱᱟ ᱫᱟᱭᱤᱛᱛᱚᱭ ᱯᱟᱞᱚᱱᱟᱭ᱾ ᱡᱟᱦᱟᱸ ᱥᱮᱫᱟᱭ ᱠᱷᱚᱱ ᱵᱟᱵᱟᱭ ᱯᱟᱞᱚᱱ ᱟᱠᱟᱫᱼᱟᱭ, ᱚᱱᱟᱜᱮ ᱫᱟᱭᱤᱛᱛᱚᱴᱟ ᱟᱡ ᱮ ᱯᱟᱞᱚᱱᱟᱭ, ᱟᱡᱤᱡ ᱦᱚᱯᱚᱱ, ᱢᱟᱱᱮ ᱠᱚᱲᱟ ᱜᱤᱫᱽᱨᱟᱹ, ᱦᱮᱸ ᱥᱮ? ᱛᱚ ᱯᱚᱭᱥᱟ ᱵᱤᱱᱟ ᱤᱡᱽᱡᱚᱛ, ᱱᱚᱣᱟ ᱫᱚ ᱠᱟᱛᱷᱟ ᱫᱚ ᱵᱟᱝ ᱠᱟᱱᱟ᱾ ᱤᱡᱽᱡᱚᱛ ᱦᱚᱸ ᱴᱷᱤᱠ ᱴᱷᱟᱠ ᱫᱚᱦᱚ ᱦᱩᱭᱩᱜᱼᱟ ᱟᱨ ᱯᱚᱭᱥᱟ ᱦᱚᱸ ᱴᱷᱤᱠ ᱴᱷᱟᱠ ᱜᱮ, ᱢᱟᱱᱮ, ᱠᱟᱹᱢᱤ ᱦᱩᱭᱩᱜᱼᱟ ᱚᱱᱠᱟ ᱜᱮ, ᱟᱨ ᱴᱷᱤᱠ ᱴᱷᱟᱠ ᱟᱹᱜᱩ ᱦᱩᱭᱩᱜᱼᱟ ᱯᱚᱭᱥᱟ ᱦᱚᱸ᱾ RRB, ᱡᱟᱦᱟᱸ ᱠᱟᱛᱷᱟ ᱟᱹᱵᱤᱱ ᱵᱤᱱ ᱞᱟᱹᱭ ᱠᱮᱜᱼᱟ ᱡᱮ ᱱᱚᱣᱟ ᱱᱤᱭᱮ ᱜᱮ, ᱵᱟᱝ ᱜᱮ, ᱫᱩᱞᱟᱹᱲ ᱱᱤᱭᱮ ᱠᱟᱛᱷᱟ ᱫᱚ ᱵᱟᱝ ᱠᱟᱱᱟ᱾ ᱟᱹᱵᱤᱱ ᱡᱩᱫᱤ ᱞᱟᱭᱤᱵᱷ ᱨᱮᱵᱤᱱ ᱦᱤᱡᱩᱜ ᱜᱮᱭᱟ, ᱛᱟᱦᱚᱞᱮ ᱧᱮᱞ ᱵᱤᱱ ᱱᱟᱜ ᱡᱮ ᱱᱤᱭᱟᱹ ᱞᱟᱦᱟ ᱨᱮᱱᱟᱜ ᱴᱚᱯᱤᱠ ᱠᱚ, ᱛᱟᱦᱚᱞᱮ ᱵᱤᱱ ᱵᱩᱡᱷᱟᱹᱣ ᱧᱟᱢᱟ᱾ ᱱᱚᱣᱟ ᱴᱚᱯᱤᱠ ᱫᱚ ᱟᱹᱞᱤᱧ ᱤᱪᱪᱷᱟᱹ ᱛᱮᱜᱮᱞᱤᱧ ᱟᱹᱜᱩ ᱠᱮᱜᱼᱟ ᱡᱮ ᱛᱮᱦᱮᱧᱟᱜ, ᱡᱮ ᱟᱹᱰᱤᱜᱟᱱ ᱦᱚᱲ ᱜᱮ ᱱᱚᱣᱟ ᱡᱤᱱᱤᱥ ᱛᱮ ᱠᱚᱱᱯᱷᱤᱭᱩᱡᱽ ᱦᱚᱸᱠᱚ ᱛᱟᱦᱮᱱ ᱜᱮᱭᱟ ᱠᱚ᱾ ᱛᱚ ᱚᱱᱟ ᱠᱚ ᱡᱤᱱᱤᱥ ᱟᱯᱮ ᱠᱚ ᱥᱟᱞᱟᱜ ᱞᱤᱧ ᱥᱚᱢᱟᱞᱳᱪᱚᱱᱟᱭᱮᱫᱼᱟ᱾ ᱚᱵᱚᱥᱥᱳᱭ, ᱞᱟᱭᱤᱯᱷ ᱢᱟᱱᱮ ᱜᱮ ᱴᱟᱠᱟ ᱯᱩᱭᱥᱟᱹ ᱫᱚ ᱡᱟᱹᱨᱩᱲ ᱠᱟᱱ ᱜᱮᱭᱟ, ᱵᱟᱴ ᱚᱱᱟ ᱥᱟᱶᱛᱮ ᱫᱩᱞᱟᱹᱲ ᱦᱚᱸ ᱡᱟᱹᱨᱩᱲ ᱠᱟᱱ ᱜᱮᱭᱟ᱾ ᱡᱟᱦᱟᱸᱭ ᱟᱢᱤᱡ, ᱪᱮᱫ ᱤᱧ ᱞᱟᱹᱭᱟ, ᱡᱟᱦᱟᱸᱭ ᱟᱢᱮ ᱥᱮᱵᱟ ᱢᱮᱭᱟᱭ, ᱡᱟᱦᱟᱸᱭ ᱟᱢᱮ ᱟᱢᱟᱜ, ᱢᱟᱱᱮ ᱪᱮᱫ ᱤᱧ ᱞᱟᱹᱭᱟ, ᱡᱚᱛᱱᱚ ᱦᱟᱛᱟᱣᱟᱭ, ᱱᱤᱝᱠᱟᱹᱱ ᱦᱚᱲ ᱠᱚ ᱦᱚᱸ ᱛᱟᱦᱮᱸ ᱫᱚᱨᱠᱟᱨ ᱞᱟᱭᱤᱯᱷ ᱨᱮ᱾ ᱟᱨ ᱚᱱᱟ ᱫᱚ ᱮᱠᱢᱟᱛᱨᱚ ᱫᱩᱞᱟᱹᱲ, ᱢᱟᱱᱮ ᱫᱩᱞᱟᱹᱲ ᱪᱷᱟᱲᱟ ᱫᱚ ᱪᱮᱫ ᱦᱚᱸ ᱜᱮ ᱵᱟᱝ ᱠᱟᱱᱟ, ᱦᱮᱸ ᱥᱮ? ᱵᱟᱹᱧ ᱵᱟᱲᱟᱭᱟ ᱱᱟ ᱚᱱᱟ ᱫᱚ, ᱡᱟᱭᱦᱳᱠ, ᱡᱟᱨ ᱡᱮᱢᱚᱱ ᱚᱱᱟ ᱫᱚ, ᱡᱟᱨ ᱡᱮᱢᱚᱱ ᱚᱱᱟ ᱫᱚ, ᱤᱧ ᱫᱩᱧ ᱞᱟᱹᱭᱟ᱾ ᱮᱢᱴᱤ ᱵᱟᱹᱵᱩ, ᱫᱮᱠᱷᱚ, ᱟᱵᱚ ᱢᱤᱫ ᱫᱤᱱ ᱨᱮ ᱢᱤᱫᱴᱟᱝ ᱦᱚᱲ ᱵᱟᱵᱚ ᱡᱟᱡᱽᱢᱮᱱᱴ ᱫᱟᱲᱮᱭᱟᱵᱚᱱ, ᱢᱟᱱᱮ ᱢᱤᱫ ᱫᱤᱱ ᱨᱮ ᱢᱤᱫᱴᱟᱝ ᱦᱚᱲ ᱜᱮ ᱵᱟᱵᱚ ᱯᱚᱨᱚᱠ ᱫᱟᱲᱮᱭᱟᱠᱚᱣᱟ, ᱦᱮᱸ ᱥᱮ? ᱛᱚ ᱩᱱᱤ ᱥᱟᱞᱟᱜ ᱠᱤᱪᱷᱩ ᱠᱤᱪᱷᱩ ᱦᱚᱲ ᱢᱮᱱᱟᱜ ᱠᱚᱣᱟ, ᱠᱤᱪᱷᱩ ᱦᱚᱲ ᱢᱮᱱᱟᱜ ᱠᱚᱣᱟ ᱡᱮ ᱡᱟᱦᱟᱸᱭᱟᱜ ᱢᱚᱱᱮ ᱢᱮᱱᱟᱜ ᱛᱟᱢᱟ, ᱩᱱᱤ ᱫᱚ ᱟᱢ ᱥᱟᱞᱟᱜ ᱮ ᱨᱚᱲ ᱜᱮᱭᱟᱭ, ᱡᱟᱦᱟᱸ ᱛᱤᱱᱟᱹᱜ ᱨᱮᱦᱚᱸ ᱨᱚᱲ ᱜᱮᱭᱟᱭ᱾ ᱟᱨ ᱟᱡ ᱡᱩᱫᱤ ᱢᱚᱱᱮᱭᱟᱭ ᱡᱮ ᱩᱱᱤ ᱡᱷᱚᱛᱚ ᱠᱤᱪᱷᱩ ᱟᱢᱟᱜ ᱮ ᱵᱩᱡᱷᱟᱹᱣᱮᱫᱼᱟᱭ ᱵᱟ ᱩᱱᱤᱭᱟᱜ ᱦᱚᱸ ᱟᱢᱮᱢ ᱵᱩᱡᱷᱟᱹᱣᱮᱫᱼᱟ, ᱛᱚᱵᱮ ᱤᱧ ᱫᱩᱧ ᱞᱟᱹᱭᱟ ᱡᱮ ᱱᱚᱝᱠᱟ ᱠᱤᱪᱷᱩ ᱠᱤᱪᱷᱩ ᱦᱚᱲ ᱢᱮᱱᱟᱜ ᱠᱚᱣᱟ ᱡᱮ ᱥᱟᱹᱨᱤ ᱫᱩᱞᱟᱹᱲ ᱫᱚ ᱢᱮᱱᱟᱜ ᱜᱮᱭᱟ᱾ ᱟᱨ ᱥᱟᱹᱨᱤ ᱫᱩᱞᱟᱹᱲ ᱢᱟᱱᱮ ᱢᱮᱱᱟᱜ ᱠᱚ ᱨᱮᱦᱚᱸ ᱱᱤᱛ ᱦᱚᱸ ᱢᱮᱱᱟᱜ ᱠᱚᱜᱮᱭᱟ ᱡᱮᱴᱟ 20 ᱵᱚᱪᱷᱚᱨ, 25 ᱵᱚᱪᱷᱚᱨ ᱨᱚᱲ ᱠᱟᱛᱮ ᱡᱟᱶᱟᱭ ᱠᱟᱱᱟ ᱠᱚ, ᱟᱠᱚ ᱜᱮ ᱵᱟᱠᱚ ᱵᱟᱯᱞᱟ ᱟᱠᱟᱱᱟ ᱠᱚ, ᱢᱮᱱᱟᱜ ᱠᱚᱜᱮᱭᱟ᱾ ᱡᱷᱚᱛᱚ ᱦᱚᱲᱟᱜ ᱠᱤᱥᱢᱚᱛ ᱨᱮᱫᱚ ᱵᱟᱝ ᱛᱟᱦᱮᱱ ᱜᱮᱭᱟ, ᱵᱟᱴ ᱫᱮᱠᱷᱚ, ᱡᱮᱴᱟ ᱞᱟᱭᱤᱯᱷ ᱨᱮ ᱡᱩᱫᱤ ᱪᱟᱞᱟᱜ ᱟᱢ ᱥᱮ, ᱟᱹᱰᱤ ᱜᱟᱱ ᱜᱮ ᱥᱚᱢᱚᱥᱥᱟ ᱟᱨ ᱟᱹᱰᱤ ᱜᱟᱱ ᱜᱮ ᱠᱤᱪᱷᱩ ᱯᱨᱚᱵᱞᱮᱢ ᱦᱩᱭᱩᱜᱼᱟ, ᱵᱟᱴ ᱚᱱᱟ ᱯᱨᱚᱵᱞᱮᱢ ᱟᱵᱚ ᱜᱮ ᱱᱤᱡᱮ ᱜᱮ ᱥᱚᱞᱤᱭᱩᱥᱚᱱ ᱦᱩᱭᱩᱜᱼᱟ᱾ ᱮᱥᱴᱤ ᱵᱟᱹᱵᱩ, ᱡᱟᱦᱟᱸ ᱠᱟᱛᱷᱟ ᱟᱢᱮᱢ ᱞᱟᱹᱭᱮᱜᱼᱟ, ᱚᱱᱟ ᱫᱚ ᱱᱟᱜ ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱨᱮᱱᱟᱜ ᱴᱟᱭᱤᱢ ᱟᱨ ᱚᱠᱛᱚ ᱦᱚᱸ ᱛᱟᱦᱮᱸ ᱫᱚᱨᱠᱟᱨ ᱜᱮ ᱠᱟᱱᱟ᱾ ᱛᱚ ᱚᱵᱚᱥᱥᱳᱭ ᱤᱧ ᱪᱮᱥᱴᱟᱭᱟ ᱱᱟᱜ ᱡᱟᱦᱟᱸ ᱟᱢ ᱮᱢ ᱞᱟᱹᱭᱮᱜᱼᱟ᱾ ᱵᱤᱢᱟ ᱫᱟ, ᱚᱱᱟ ᱫᱚ ᱢᱟᱱᱮ ᱢᱤᱫ ᱡᱚᱠᱷᱟ ᱡᱩᱫᱤ ᱵᱟᱯᱞᱟ ᱵᱟ ᱡᱟᱢᱟᱭ ᱞᱮᱱᱠᱷᱟᱱ, ᱚᱱᱟ ᱫᱚ ᱢᱤᱫᱴᱟᱝ ᱞᱟᱹᱭᱟ ᱠᱚ ᱥᱮ, ᱡᱮ ᱫᱮᱠ, ᱟᱵᱚ, ᱤᱧ ᱢᱚᱱᱮ ᱜᱮᱭᱟ, ᱚᱱᱟ ᱫᱚ ᱢᱤᱫᱴᱟᱝ, ᱚᱱᱟ ᱦᱚᱸ ᱢᱤᱫᱴᱟᱝ, ᱪᱮᱫ ᱞᱟᱹᱭᱟ, ᱥᱚᱝᱥᱟᱨ ᱨᱮᱱᱟᱜ ᱢᱤᱫᱴᱟᱝ ᱯᱟᱨᱴ ᱠᱟᱱᱟ, ᱡᱮ ᱱᱤᱛᱚᱜ ᱡᱮᱢᱚᱱ ᱦᱤᱞᱤ ᱡᱮᱢᱚᱱᱮ ᱯᱩᱭᱥᱟᱹᱭ ᱠᱷᱚᱡᱽ ᱢᱮ ᱜᱮᱭᱟᱭ, ᱚᱱᱟ ᱫᱚ ᱱᱟᱯᱟᱭ ᱠᱟᱛᱷᱟ ᱠᱟᱱᱟ, ᱵᱟᱴ ᱚᱱᱟ ᱦᱚᱸ ᱢᱤᱫᱴᱟᱝ ᱯᱟᱨᱴ ᱠᱟᱱᱟ᱾ ᱡᱚᱠᱷᱚᱱ ᱦᱤᱞᱤ ᱡᱚᱠᱷᱚᱱ ᱟᱡᱟᱜ ᱚᱲᱟᱜ ᱨᱮ ᱛᱟᱦᱮᱸ ᱞᱮᱱᱟᱭ, ᱛᱚᱠᱷᱚᱱ ᱠᱤ ᱯᱩᱭᱥᱟᱹ ᱠᱚᱭ ᱢᱮ ᱜᱮ ᱛᱟᱦᱮᱸᱫ? ᱵᱟᱝ, ᱵᱟᱝ, ᱚᱱᱠᱟ ᱫᱚ ᱵᱟᱝᱟ ᱥᱮ᱾ ᱱᱤᱛᱚᱜ ᱫᱚ ᱟᱡᱟᱜ ᱢᱤᱫᱴᱟᱝ ᱥᱚᱝᱥᱟᱨ ᱡᱤᱵᱚᱱ ᱦᱩᱭ ᱟᱠᱟᱱ ᱛᱟᱭᱟ᱾ ᱱᱤᱛᱚᱜ ᱚᱱᱟ ᱥᱴᱮᱯ ᱨᱮ ᱟᱡ ᱮ ᱪᱟᱞᱟᱜ ᱠᱟᱱᱟ, ᱡᱮ ᱡᱟᱦᱟᱸ ᱥᱴᱮᱯ, ᱢᱟᱱᱮ, ᱞᱟᱭᱤᱯᱷ ᱨᱮᱱᱟᱜ ᱪᱮᱫ ᱞᱮᱠᱟ ᱠᱟᱛᱮ ᱥᱟᱢᱟᱝ ᱥᱮᱱ ᱪᱟᱞᱟᱣ ᱦᱩᱭᱩᱜᱼᱟ, ᱪᱟᱞᱟᱣ ᱠᱟᱛᱮ ᱤᱧᱟᱹᱜ ᱯᱩᱭᱥᱟᱹ, ᱢᱟᱱᱮ, ᱮᱠᱥᱴᱨᱟ ᱫᱚᱦᱚ ᱵᱟᱧᱪᱟᱣ ᱦᱩᱭᱩᱜᱼᱟ, ᱚᱱᱟ ᱠᱚ ᱡᱤᱱᱤᱥ ᱦᱤᱞᱤ ᱫᱚ ᱱᱤᱛᱚᱜ ᱮ ᱪᱤᱱᱛᱟᱹᱭᱮᱫᱼᱟᱭ᱾ ᱛᱚ ᱦᱤᱞᱤ ᱢᱟ ᱚᱱᱟ ᱠᱟᱛᱷᱟ ᱱᱤᱛᱚᱜ ᱞᱟᱹᱭ ᱜᱮᱭᱟᱭ ᱡᱮ ᱯᱚᱭᱥᱟ᱾ ᱚᱵᱚᱥᱥᱳᱭ, ᱥᱚᱨᱵᱮᱥᱥᱚᱨ ᱴᱩᱰᱩ, ᱱᱤᱭᱟᱹ ᱯᱚᱨᱮᱱᱟᱜ ᱟᱞᱟᱫᱟ ᱢᱤᱫᱴᱟᱝ ᱴᱚᱯᱤᱠ ᱤᱧ ᱟᱹᱜᱩᱭᱟ ᱱᱟᱜ, ᱵᱟᱴ ᱛᱮᱦᱮᱧ ᱡᱟᱦᱟᱸ ᱴᱚᱯᱤᱠ ᱴᱟᱜ ᱤᱧ ᱟᱹᱜᱩ ᱟᱠᱟᱫᱼᱟ, ᱱᱤᱭᱟᱹ ᱫᱚ ᱛᱮᱦᱮᱧ ᱜᱮ ᱱᱟᱜ ᱤᱧ ᱪᱟᱵᱟᱭ ᱦᱩᱭᱩᱜᱼᱟ ᱱᱚᱰᱮ ᱜᱮ᱾ ᱚᱵᱚᱥᱥᱳᱭ, ᱚᱵᱚᱥᱥᱳᱭ, ᱥᱚᱨᱵᱮᱥᱥᱚᱨ ᱴᱩᱰᱩ, ᱚᱵᱚᱥᱥᱳᱭ᱾ ᱟᱨ ᱡᱟᱦᱟᱸ ᱠᱟᱛᱷᱟ ᱯᱮ ᱞᱟᱹᱭᱮᱜᱼᱟ, ᱚᱵᱚᱥᱥᱳᱭ᱾ ᱢᱟᱛᱩ ᱢᱩᱨᱢᱩ, ᱡᱚᱦᱟᱨ ᱜᱮ᱾ ᱥᱚᱨᱵᱮᱥᱥᱚᱨ ᱴᱩᱰᱩ, ᱳᱠᱮ, ᱟᱸᱡᱚᱢ ᱟᱠᱟᱫ ᱟᱹᱧ᱾ ᱪᱟᱢᱯᱟᱭ ᱥᱚᱨᱮᱱ, ᱱᱟᱯᱟᱭ ᱜᱤᱭᱟᱹᱧ, ᱟᱹᱵᱤᱱ ᱪᱮᱫ ᱞᱮᱠᱟ ᱢᱮᱱᱟᱜ ᱵᱤᱱᱟ? ᱥᱚᱨᱵᱮᱥᱥᱚᱨ ᱴᱩᱰᱩ, ᱟᱸᱡᱚᱢ ᱟᱠᱟᱫ ᱟᱹᱧ, ᱴᱷᱤᱠ ᱜᱮᱭᱟ᱾ ᱦᱟᱸᱥᱫᱟ ᱵᱟᱹᱵᱩ, ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱛᱟᱦᱚᱞᱮ ᱚᱱᱟ ᱢᱟ ᱪᱤᱱᱛᱟᱹᱭ ᱜᱮᱭᱟ ᱠᱚ ᱥᱮ, ᱛᱚ ᱱᱤᱛᱚᱜ ᱚᱵᱚᱥᱥᱳᱭ ᱱᱚᱣᱟ ᱫᱚ ᱟᱹᱰᱤ ᱚᱵᱷᱤᱱᱚᱱᱫᱚᱱ ᱢᱩᱨᱢᱩ᱾ ᱚᱵᱚᱥᱥᱳᱭ, ᱴᱷᱤᱠ ᱠᱟᱛᱷᱟ ᱵᱤᱱ ᱞᱟᱹᱭᱮᱜᱼᱟ, ᱥᱟᱹᱨᱤ ᱜᱮ᱾ ᱚᱵᱚᱥᱥᱳᱭ, ᱮᱢ ᱟᱨ ᱥᱚᱨᱮᱱ, ᱱᱚᱣᱟ ᱫᱚ ᱴᱷᱤᱠ ᱠᱟᱛᱷᱟ ᱜᱮ ᱠᱟᱱᱟ ᱡᱮ ᱦᱚᱭᱛᱳ ᱢᱤᱫ ᱵᱚᱪᱷᱚᱨ ᱵᱟᱠᱚ ᱢᱟᱱᱟᱜᱼᱟ, ᱛᱚ ᱟᱹᱵᱤᱱ ᱥᱮᱠᱮᱱᱰ ᱴᱟᱭᱤᱢ ᱢᱤᱫ ᱵᱚᱪᱷᱚᱨ 2 ᱵᱚᱪᱷᱚᱨ ᱵᱟᱠᱚ ᱢᱟᱱᱟᱜᱼᱟ ᱠᱚ, ᱛᱷᱟᱨᱰ ᱴᱟᱭᱤᱢ ᱨᱮᱫᱚ ᱚᱵᱚᱥᱥᱳᱭ ᱢᱟᱱᱟᱣ ᱨᱮᱱᱟᱜ ᱠᱟᱛᱷᱟ ᱜᱮ᱾ ᱵᱟᱴ ᱡᱮᱠᱷᱟᱱᱮ ᱟᱵᱚ ᱡᱷᱚᱛᱚ ᱦᱚᱲ ᱟᱭᱳ ᱵᱟᱵᱟ ᱠᱷᱚᱡᱽ ᱜᱮᱭᱟ ᱠᱚ ᱡᱮᱠᱷᱟᱱᱮ ᱡᱟᱛᱮ ᱤᱧ ᱦᱚᱯᱚᱱ ᱮᱨᱟ ᱵᱟ ᱦᱚᱯᱚᱱ ᱡᱟᱛᱮ ᱵᱷᱟᱹᱜᱤ ᱛᱮ ᱟᱨ ᱱᱟᱯᱟᱭ ᱛᱮ ᱡᱟᱛᱮ ᱛᱟᱦᱮᱱ ᱢᱟᱭ᱾ ᱥᱮᱸᱜᱮᱞ ᱥᱤᱝ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ᱾ ᱢᱟᱱᱮ, ᱵᱷᱤᱢᱟ ᱫᱟ, ᱢᱟᱱᱮ ᱡᱤᱞ ᱦᱟᱹᱠᱩ ᱠᱚᱫᱚᱢ ᱠᱩᱥᱤᱭᱟᱜ ᱜᱮᱭᱟ, ᱵᱟᱴ ᱱᱤᱭᱟᱹ ᱠᱷᱟᱹᱛᱤᱨ, ᱱᱤᱭᱟᱹ ᱯᱨᱚᱵᱞᱮᱢ ᱠᱷᱟᱹᱛᱤᱨ ᱜᱮ ᱵᱟᱢ ᱡᱚᱢᱮᱜᱼᱟ᱾ ᱠᱩᱢᱟᱨ ᱥᱤᱝ, ᱪᱮᱫ ᱦᱚᱸ ᱜᱮ ᱵᱟᱝ ᱜᱮ, ᱦᱮᱸ ᱥᱮ? ᱥᱚᱨᱵᱮᱥᱣᱚᱨ ᱴᱩᱰᱩ, ᱚᱵᱚᱥᱥᱳᱭ ᱟᱢ ᱡᱟᱦᱟᱸ ᱠᱟᱛᱷᱟᱢ ᱞᱟᱹᱭ ᱠᱟᱜᱼᱟ ᱱᱟ, ᱚᱱᱟ ᱫᱚᱧ ᱚᱵᱚᱥᱥᱳᱭᱤᱧ ᱪᱮᱥᱴᱟᱭᱮᱜᱼᱟ ᱟᱨᱤᱧ ᱪᱮᱥᱴᱟᱭ ᱜᱮᱭᱟ ᱱᱟ᱾ ᱵᱟᱱᱟᱨ ᱜᱮ, ᱮᱥ.ᱴᱤ. ᱵᱟᱹᱵᱩ, ᱵᱟᱱᱟᱨ ᱜᱮ᱾ ᱯᱟᱞᱥᱟᱨ, ᱤᱧᱟᱹᱜ ᱧᱩᱛᱩᱢ ᱫᱚ ᱱᱤᱛ ᱦᱚᱸ ᱱᱟᱜ ᱵᱟᱹᱧ ᱞᱟᱹᱭ ᱠᱟᱜ ᱛᱤᱧᱟᱹ, ᱛᱚ ᱚᱱᱟ ᱠᱷᱟᱹᱛᱤᱨ ᱫᱚ ᱛᱟᱺᱜᱤ ᱨᱮ ᱟᱨ ᱠᱟᱹᱴᱤᱡ ᱛᱟᱦᱮᱸ ᱦᱟᱛᱟᱲᱚᱜ ᱛᱟᱵᱚ ᱯᱮ, ᱢᱟᱱᱮ ᱳᱭᱮᱴᱤᱝ ᱨᱮ ᱟᱨᱠᱤ᱾ ᱟᱨ ᱚᱱᱟ ᱥᱚᱢᱚᱭ ᱚᱠᱛᱚ ᱡᱚᱠᱷᱚᱱ ᱥᱮᱴᱮᱨᱚᱜᱼᱟ, ᱟᱯᱮ ᱠᱚ ᱴᱷᱮᱱᱤᱧ ᱥᱮᱭᱟᱨᱟ ᱱᱟᱜ᱾ ᱟᱪᱪᱷᱟ, ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ᱾ ᱵᱤᱡᱤ ᱜᱮᱭᱟ ᱵᱤᱱ ᱚᱱᱟ ᱠᱷᱟᱹᱛᱤᱨ, ᱟᱪᱪᱷᱟ᱾ ᱚᱵᱚᱥᱥᱳᱭ, ᱱᱚᱝᱠᱟᱱ ᱚᱵᱚᱥᱥᱳᱭ, ᱱᱤᱝᱠᱟᱱ ᱞᱟᱭᱤᱯᱷ ᱯᱟᱨᱴᱱᱟᱨ ᱜᱮ ᱛᱟᱦᱮᱸ ᱫᱚᱨᱠᱟᱨ᱾ ᱟᱨ ᱟᱹᱰᱤ ᱜᱟᱱ ᱜᱮᱠᱚ ᱢᱚᱱᱮᱭᱟ ᱠᱚ ᱥᱮ ᱡᱮ, "ᱟᱨᱮ, ᱤᱧᱟᱹᱜ ᱫᱚ ᱯᱩᱭᱥᱟᱹ ᱵᱟᱹᱪᱩᱜ ᱛᱤᱧᱟᱹ, ᱪᱮᱫ ᱞᱮᱠᱟᱛᱤᱧ ᱤᱫᱤ ᱢᱮᱭᱟ, ᱪᱮᱫ ᱞᱮᱠᱟᱛᱤᱧ ᱫᱚᱦᱚ ᱢᱮᱭᱟ?" ᱟᱹᱰᱤ ᱜᱟᱱ ᱠᱤᱪᱷᱩ ᱜᱮ ᱵᱟᱦᱟᱱᱟ ᱟᱨᱠᱤ᱾ ᱦᱮᱢᱵᱨᱚᱢ, ᱡᱚᱦᱟᱨ ᱜᱮ᱾ ᱚᱵᱚᱥᱥᱳᱭ ᱠᱟᱹᱢᱤ ᱟᱹᱥᱩᱞ ᱢᱟ ᱦᱩᱭᱩᱜ ᱜᱮᱭᱟ ᱥᱮ᱾ FB ᱨᱮ ᱞᱟᱹᱭ ᱤᱧ, ᱢᱚᱛᱞᱚᱵ ᱵᱟᱹᱧ ᱵᱩᱡᱷᱟᱹᱣᱮᱜᱼᱟ᱾ ᱟᱪᱪᱷᱟ, FB ᱨᱮᱢ ᱞᱟᱹᱭᱮᱜᱼᱟ᱾ ᱟᱪᱪᱷᱟ, ᱟᱪᱪᱷᱟ, ᱨᱚᱯᱚᱲ ᱠᱟᱱᱟᱢ ᱚᱸᱰᱮ, ᱱᱟᱯᱟᱭ ᱠᱟᱛᱷᱟ ᱠᱟᱱᱟ ᱚᱱᱟ ᱦᱚᱸ᱾ ᱟᱪᱪᱷᱟ, ᱥᱟᱨᱵᱮᱥᱚᱨ ᱴᱩᱰᱩ, ᱡᱟᱦᱟᱸ ᱟᱹᱞᱤᱧ ᱞᱤᱧ ᱠᱷᱚᱡᱽ ᱠᱟᱱᱟ ᱱᱟᱜ, ᱛᱚ ᱚᱱᱟ ᱚᱠᱛᱚ ᱫᱚ ᱵᱟᱭ ᱥᱮᱴᱮᱨ ᱟᱠᱟᱱᱟ ᱱᱟᱜ᱾ ᱚᱱᱟ ᱚᱠᱛᱚ ᱡᱚᱠᱷᱚᱱ ᱥᱮᱴᱮᱨᱚᱜᱼᱟ, ᱛᱚ ᱛᱚᱠᱷᱚᱱ ᱟᱯᱮ ᱠᱚ ᱥᱟᱞᱟᱜ ᱱᱚᱣᱟ ᱡᱤᱱᱤᱥᱴᱟᱜ ᱥᱮᱞᱤᱵᱨᱮᱴ ᱦᱩᱭᱩᱜᱼᱟ ᱱᱟᱜ ᱚᱵᱚᱥᱥᱳᱭ᱾ ᱢᱮᱱ ᱦᱩᱭᱩᱜ ᱠᱟᱱᱟ ᱪᱮᱫ, ᱨᱮᱡᱟᱞᱴ ᱟᱨ ᱦᱩᱭᱩᱜ ᱠᱟᱱᱟ ᱰᱤᱜᱽᱨᱤ, ᱱᱤᱭᱟᱹ ᱵᱟᱨᱭᱟ ᱜᱮ᱾ ᱛᱟᱨ ᱢᱟᱲᱟᱝ ᱨᱮᱫᱚ ᱟᱞᱚᱢ ᱵᱤᱥᱥᱟᱥᱚᱜᱼᱟ ᱡᱟᱦᱟᱱᱟᱜ ᱠᱤᱪᱷᱩ ᱨᱮᱦᱚᱸ᱾ ᱡᱚᱠᱷᱚᱱ ᱟᱢᱟᱜ ᱛᱤ ᱨᱮ ᱰᱤᱜᱽᱨᱤ ᱛᱟᱦᱮᱱᱟ ᱵᱟ ᱟᱢᱟᱜ ᱛᱤ ᱨᱮ ᱡᱚᱠᱷᱚᱱ ᱨᱮᱡᱟᱞᱴ ᱛᱟᱦᱮᱱᱟ, ᱱᱤᱭᱟᱹ ᱵᱟᱨᱭᱟ ᱪᱮᱛᱟᱱ ᱨᱮ ᱰᱤᱯᱮᱱᱰ ᱜᱤᱭᱟᱹᱧ ᱤᱧ ᱫᱚ᱾ ᱛᱚ ᱤᱧ ᱱᱚᱣᱟ ᱵᱟᱨᱭᱟ ᱡᱤᱱᱤᱥ ᱱᱤᱛ ᱦᱚᱸ ᱵᱟᱝ ᱦᱩᱭ ᱟᱠᱟᱱ ᱛᱤᱧᱟ, ᱯᱞᱟᱥ ᱯᱨᱚᱥᱮᱥᱤᱝ ᱨᱮ ᱪᱟᱹᱞᱩᱜ ᱠᱟᱱ ᱛᱤᱧᱟ᱾ ᱟᱪᱪᱷᱟ, ᱥᱤᱝᱜᱮᱞ ᱥᱤᱝ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱚᱵᱚᱥᱥᱳᱭ, ᱚᱵᱚᱥᱥᱳᱭ ᱮᱢᱟᱹᱧ ᱱᱟᱜ ᱥᱚᱨᱵᱮᱥᱚᱨ᱾ ᱮᱥ ᱠᱤᱥᱠᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱥᱚᱨᱵᱮᱥᱚᱨ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱚᱵᱚᱥᱥᱳᱭ ᱞᱤᱧ ᱮᱢᱟ ᱱᱚᱣᱟ ᱫᱚ ᱱᱟᱜ᱾ ᱚᱵᱚᱥᱥᱳᱭ ᱦᱤᱡᱩᱜ ᱛᱟᱵᱚᱱ ᱯᱮ᱾ ᱯᱮᱥᱟ ᱥᱟᱹᱦᱤ ᱠᱟᱛᱷᱟ, ᱚᱵᱚᱥᱥᱳᱭ ᱯᱮᱥᱟ ᱢᱟ ᱡᱟᱹᱨᱩᱲ ᱠᱟᱱ ᱜᱮᱭᱟ, ᱵᱟᱴ ᱥᱟᱹᱦᱤ ᱯᱟᱨᱴᱱᱟᱨ, ᱞᱟᱭᱤᱯᱷ ᱯᱟᱨᱴᱱᱟᱨ ᱦᱚᱸ ᱫᱚᱨᱠᱟᱨ ᱜᱮ ᱠᱟᱱᱟ᱾ ᱟᱪᱪᱷᱟ, ᱟᱪᱪᱷᱟ, ᱳᱠᱮ, ᱳᱠᱮ, ᱳᱠᱮ᱾ ᱡᱟᱦᱟᱸ ᱚᱞᱪᱤᱠᱤ ᱛᱮᱵᱤᱱ ᱞᱟᱹᱭᱮᱫᱼᱟ ᱵᱤᱱ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ GKST ᱠᱚᱲᱟ, ᱱᱤᱭᱟᱹ ᱫᱚ ᱢᱤᱫᱴᱟᱝ, ᱪᱮᱫ ᱤᱧ ᱞᱟᱹᱭᱟ, ᱢᱤᱫᱴᱟᱝ ᱯᱟᱨᱥᱚᱱᱟᱞ ᱠᱟᱛᱷᱟ ᱠᱟᱱᱟ᱾ ᱱᱚᱣᱟ ᱠᱟᱛᱷᱟ ᱫᱚ ᱱᱚᱰᱮ ᱵᱟᱹᱧ ᱥᱮᱭᱟᱨ ᱫᱟᱲᱮᱭᱟᱜ ᱵᱚᱱᱟ᱾ ᱟᱨ ᱡᱩᱫᱤ ᱯᱮ ᱫᱟᱲᱮᱭᱟᱜ ᱠᱷᱟᱱ, GKST, ᱡᱩᱫᱤᱢ ᱫᱟᱲᱮᱭᱟᱜ ᱠᱷᱟᱱ, ᱯᱷᱮᱥᱵᱩᱠ ᱨᱮ ᱡᱚᱭᱮᱱᱚᱜ ᱢᱮ, ᱛᱟᱦᱚᱞᱮ ᱠᱷᱟᱱ ᱫᱚ ᱚᱸᱰᱮᱧ ᱞᱟᱹᱭ ᱫᱟᱲᱮᱭᱟᱢᱟ, ᱦᱮᱸ ᱥᱮ? RRB ᱱᱟᱯᱟᱭ ᱠᱟᱛᱷᱟ ᱠᱟᱱᱟ, ᱵᱟᱴ ᱟᱢ ᱡᱮ ᱞᱟᱦᱟ ᱥᱮᱱ ᱡᱮ ᱞᱟᱭᱤᱵᱷ ᱡᱮ ᱪᱟᱹᱞᱩᱜ ᱛᱟᱢᱟ, ᱟᱹᱰᱤ ᱜᱟᱱ ᱦᱚᱲ ᱱᱚᱝᱠᱟ ᱢᱮᱱᱟᱜ ᱠᱚᱣᱟ ᱡᱮ ᱡᱚᱛᱚ ᱵᱷᱳᱨ ᱴᱟᱠᱟ ᱢᱮᱱᱟᱜ ᱟᱹᱱᱤᱡ ᱛᱚᱛᱚ ᱵᱷᱳᱨ ᱫᱚ ᱟᱢ ᱴᱷᱮᱱ ᱜᱮ ᱛᱟᱦᱮᱱᱟ, ᱡᱚᱠᱷᱚᱱ ᱜᱮ ᱴᱟᱠᱟ ᱯᱩᱭᱥᱟᱹ ᱵᱟᱝ ᱛᱟᱦᱮᱱᱟ ᱛᱚᱠᱷᱚᱱ ᱫᱚ ᱠᱤᱱᱛᱩ ᱟᱢ ᱴᱷᱮᱱ ᱵᱟᱭ ᱛᱟᱦᱮᱱᱟ᱾ ᱱᱮᱛᱟᱨ ᱠᱟᱨ ᱡᱩᱜᱽ ᱨᱮ ᱟᱹᱰᱤ ᱜᱟᱱ ᱜᱮ ᱵᱟᱹᱦᱩ ᱠᱩᱲᱤ ᱢᱮᱱᱟᱜ ᱠᱚᱣᱟ, ᱟᱹᱰᱤ ᱜᱟᱱ ᱜᱮ ᱠᱚᱲᱟ ᱦᱚᱯᱚᱱ ᱦᱚᱸ ᱢᱮᱱᱟᱜ ᱠᱚᱣᱟ, ᱤᱧ ᱞᱟᱹᱭᱟ ᱡᱮ ᱡᱟᱢᱟᱭᱚᱜ ᱠᱟᱱᱟ ᱠᱚ, ᱡᱟᱢᱟᱭ ᱠᱟᱛᱮ ᱚᱸᱰᱮ ᱠᱷᱚᱱ ᱠᱚ ᱡᱚᱛᱚ ᱵᱷᱳᱨ ᱩᱱᱤ ᱴᱷᱮᱱ ᱴᱟᱠᱟ ᱢᱮᱱᱟᱜ ᱟᱹᱱᱤᱡ ᱛᱚᱛᱚ ᱵᱷᱳᱨ ᱜᱮ ᱛᱟᱦᱮᱱᱟᱭ, ᱴᱟᱠᱟ ᱯᱩᱭᱥᱟᱹ ᱡᱚᱠᱷᱚᱱ ᱵᱟᱭ ᱪᱟᱞᱟᱜᱼᱟᱭ ᱛᱚᱠᱷᱚᱱ ᱩᱱᱤ ᱦᱚᱸ ᱚᱸᱰᱮ ᱵᱟᱭ ᱛᱟᱦᱮᱱᱟᱭ᱾ ST ᱵᱟᱹᱵᱩ, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱞᱮᱜᱼᱟ᱾ ᱨᱩᱯᱪᱟᱸᱫᱽ ᱥᱚᱨᱮᱱ, ᱞᱟᱹᱭ ᱢᱮ᱾ ᱟᱨ ᱟᱪᱪᱷᱟ, ᱞᱟᱵᱷ ᱢᱮᱨᱮᱡᱽ ᱫᱚ ᱵᱟᱝ ᱠᱟᱱᱟ, ᱮᱨᱮᱧᱡᱽ ᱢᱮᱨᱮᱡᱽ᱾ ᱦᱳᱭ, ᱮᱨᱮᱧᱡᱽ ᱢᱮᱨᱮᱡᱽ ᱦᱚᱸ ᱴᱷᱤᱠ ᱜᱮᱭᱟ, ᱵᱟᱴ ᱮᱨᱮᱧᱡᱽ ᱢᱮᱨᱮᱡᱽ ᱨᱮ ᱢᱤᱫᱴᱟᱝ ᱯᱷᱮᱥᱤᱞᱤᱴᱤ ᱢᱮᱱᱟᱜ ᱟᱹᱱᱤᱡ, ᱡᱮᱴᱟ ᱦᱩᱭᱩᱜ ᱠᱟᱱᱟ, ᱡᱟᱦᱟᱸ ᱡᱩᱫᱤ ᱯᱨᱚᱵᱞᱮᱢ ᱡᱩᱫᱤ ᱦᱩᱭᱩᱜᱼᱟ, ᱛᱟᱦᱞᱮ ᱟᱢ ᱚᱱᱟ ᱚᱲᱟᱜ ᱦᱚᱲ ᱦᱚᱸᱢ ᱞᱟᱹᱭ ᱫᱟᱲᱮᱭᱟᱠᱚᱣᱟ, ᱱᱚᱣᱟ ᱢᱤᱫᱴᱟᱝ ᱯᱷᱮᱥᱤᱞᱤᱴᱤ ᱢᱮᱱᱟᱜ ᱟᱹᱱᱤᱡ᱾ ᱢᱟᱱᱮ ᱠᱩᱲᱤ ᱦᱚᱲ ᱦᱚᱸ ᱚᱲᱟᱜ ᱦᱚᱲᱮ ᱞᱟᱹᱭ ᱫᱟᱲᱮᱭᱟᱭᱟᱭ, ᱵᱟ ᱠᱚᱲᱟ ᱦᱚᱲ ᱦᱚᱸ ᱚᱲᱟᱜ ᱦᱚᱲᱮ ᱞᱟᱹᱭ ᱫᱟᱲᱮᱭᱟᱭᱟ, ᱱᱤᱭᱟᱹ ᱵᱟᱨᱭᱟ ᱢᱮᱱᱟᱜ ᱟᱹᱱᱤᱡ᱾ ᱞᱚᱠᱥᱢᱚᱱ ᱢᱟᱹᱡᱷᱤ, ᱡᱚᱦᱟᱨ ᱜᱮ᱾ ᱚᱵᱚᱥᱥᱳᱭ, RRB, ᱚᱵᱚᱥᱥᱳᱭ ᱚᱱᱠᱟᱱ ᱦᱚᱲ ᱜᱮ ᱫᱚᱨᱠᱟᱨ᱾ ᱵᱟᱴ ᱫᱮᱠᱷᱚ, ᱤᱧ ᱴᱷᱮᱱ ᱛᱮᱦᱮᱧ ᱵᱟᱭᱪᱟᱱᱥᱞᱤ, ᱮᱵᱟᱨ ᱵᱷᱚᱵᱤᱥᱥᱚᱛ ᱡᱮ ᱟᱵᱚ ᱫᱚ ᱵᱟᱵᱚᱱ ᱧᱮᱞ ᱫᱚᱦᱚ ᱠᱟᱜᱼᱟ ᱥᱮ, ᱡᱮ ᱵᱷᱚᱵᱤᱥᱥᱚᱛ ᱡᱮ ᱟᱵᱚᱣᱟᱜ ᱡᱮ ᱞᱟᱭᱤᱯᱷ ᱴᱟᱭᱤᱢ ᱡᱮ ᱟᱹᱰᱤ ᱱᱟᱯᱟᱭ ᱡᱮ ᱪᱟᱞᱟᱜᱼᱟ, ᱚᱱᱠᱟᱱ ᱦᱚᱸ ᱵᱟᱝᱟ᱾ ᱟᱹᱰᱤ ᱜᱟᱱ ᱦᱚᱲ ᱢᱮᱱᱟᱜ ᱠᱚᱣᱟ ᱱᱚᱝᱠᱟᱱ ᱦᱚᱸ, ᱡᱮ ᱞᱟᱭᱤᱯᱷ ᱨᱮ ᱯᱩᱭᱥᱟᱹ ᱠᱚᱦᱚᱸ ᱢᱮᱱᱟᱜ ᱠᱚᱣᱟ, ᱥᱚᱵ ᱠᱩᱪ ᱢᱮᱱᱟᱜ ᱜᱮᱛᱟ ᱠᱚᱣᱟ, ᱵᱟᱴ ᱮᱢᱚᱱ ᱞᱟᱭᱤᱯᱷ ᱨᱮ ᱯᱨᱚᱵᱞᱮᱢ ᱦᱩᱭᱩᱜ ᱛᱟᱠᱚᱣᱟ ᱡᱮ ᱤᱱ ᱦᱤᱞᱳᱜ ᱟᱠᱚ ᱴᱷᱮᱱ ᱴᱟᱠᱟ ᱯᱩᱭᱥᱟᱹ ᱦᱚᱸ ᱵᱟᱝ ᱛᱟᱦᱮᱱᱟ᱾ ᱛᱚᱠᱷᱚᱱ ᱠᱤ ᱟᱠᱚᱨᱤᱱ ᱡᱟᱦᱟᱸᱭ ᱟᱠᱚᱨᱤᱱ ᱵᱟᱹᱦᱩ ᱠᱚ ᱢᱮᱱᱟᱜ ᱠᱚᱣᱟ, ᱡᱮ ᱩᱱᱠᱩ ᱠᱤ ᱛᱟᱦᱮᱱ ᱜᱮᱭᱟ ᱠᱚ ᱩᱱ ᱴᱷᱮᱱ? ᱢᱤᱫᱴᱟᱝ ᱚᱲᱟᱜ ᱨᱮᱱᱟᱜ ᱠᱟᱛᱷᱟᱧ ᱞᱟᱹᱭᱮᱫᱼᱟ ᱱᱟᱜ, ᱱᱚᱣᱟ ᱫᱚ ᱱᱚᱝᱠᱟᱱ ᱦᱚᱸ ᱢᱮᱱᱟᱜ ᱜᱮᱭᱟ ᱡᱮ ᱵᱟᱠᱚ ᱛᱟᱦᱮᱱ ᱜᱮᱭᱟ ᱠᱚ᱾ ᱡᱟᱢᱟᱭ ᱛᱟᱠᱚ ᱡᱚᱦᱟᱨ ᱜᱮ᱾ ᱟᱪᱪᱷᱟ, ᱜᱩᱰ ᱱᱟᱭᱤᱴ ST ᱵᱟᱹᱵᱩ, ᱟᱨᱚ ᱦᱤᱡᱩᱜ ᱢᱮ ᱱᱟᱜ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ, ᱡᱟᱹᱥᱛᱤ ᱜᱷᱟᱹᱲᱤᱡ ᱵᱟᱹᱧ ᱛᱟᱦᱮᱱᱟ ᱱᱟᱜ, ᱡᱮᱦᱮᱛᱩ ᱴᱟᱭᱤᱢ ᱟᱨ ᱚᱠᱛᱚ ᱦᱚᱸ ᱪᱟᱵᱟ ᱦᱮᱡ ᱠᱟᱱ ᱛᱤᱧᱟ᱾ ᱟᱨ ᱡᱟᱢᱟᱭ ᱛᱮᱠᱚ ᱱᱟᱯᱟᱭ ᱜᱮᱭᱟᱹᱧ᱾ ᱥᱤᱵᱨᱟᱡᱽ ᱢᱟᱹᱡᱷᱤ, ᱟᱪᱪᱷᱟ, ᱵᱟᱹᱞᱤᱧ ᱵᱟᱲᱟᱭᱟ ᱱᱟᱜ ᱚᱱᱟ ᱫᱚ ᱪᱮᱫ ᱠᱷᱟᱹᱛᱤᱨ ᱵᱤᱱ ᱞᱟᱹᱭ ᱠᱮᱜᱼᱟ᱾ ᱰᱟᱺᱜᱩᱣᱟᱹ ᱠᱚᱲᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ᱾ ᱟᱪᱪᱷᱟ, ᱵᱮᱝᱜᱚᱞᱤ ᱵᱚᱱᱫᱷᱩ, ᱟᱪᱪᱷᱟ, ᱴᱷᱤᱠ ᱜᱮᱭᱟ, ᱟᱨᱚ ᱦᱤᱡᱩᱜ ᱛᱟᱵᱚᱱ ᱢᱮ ᱱᱟᱜ ᱞᱟᱭᱤᱵᱷ ᱨᱮ, ᱦᱮᱸ ᱥᱮ? ᱚᱠᱛᱚ ᱦᱚᱸ ᱪᱟᱵᱟ ᱦᱮᱡ ᱠᱟᱱᱟ᱾ ᱴᱷᱤᱠ ᱜᱮᱭᱟ, MR Soren, ᱟᱹᱵᱤᱱ ᱦᱚᱸ ᱡᱚᱢ ᱵᱤᱱ, ᱡᱚᱢ ᱵᱟᱲᱟ ᱠᱟᱛᱮ ᱴᱟᱭᱤᱢ ᱨᱮ ᱪᱟᱞᱟᱜ ᱵᱤᱱ ᱰᱤᱭᱩᱴᱤ ᱠᱚᱦᱚᱸ᱾ ᱵᱤᱡᱩ ᱢᱩᱨᱢᱩ, ᱡᱚᱦᱟᱨ ᱜᱮ᱾ ᱪᱮᱫ ᱦᱚᱸ ᱜᱮ ᱵᱟᱝ ᱜᱮ, ᱤᱧ ᱫᱚ ᱵᱮᱠᱟᱨ ᱜᱤᱭᱟᱹᱧ᱾ ᱛᱚᱯᱚᱱ ᱦᱮᱢᱵᱨᱚᱢ, ᱚᱱᱟ ᱫᱚ ᱵᱟᱹᱧ ᱵᱟᱰᱟᱭᱟ ᱱᱟᱜ᱾ ᱟᱨ ᱛᱚᱯᱚᱱ ᱦᱮᱢᱵᱨᱚᱢ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ ᱡᱮ ᱪᱮᱫᱟᱜ ᱮ ᱞᱟᱹᱭ ᱠᱮᱜᱼᱟ? ᱡᱷᱚᱛᱚ ᱦᱚᱲ, ᱡᱷᱚᱛᱚ ᱠᱩᱲᱤ ᱦᱚᱯᱚᱱ ᱵᱟᱵᱚ ᱥᱚᱢᱟᱱᱟ, ᱡᱷᱚᱛᱚ ᱠᱚᱲᱟ ᱦᱚᱯᱚᱱ ᱦᱚᱸ ᱵᱟᱵᱚ ᱥᱚᱢᱟᱱᱮᱭᱟ ᱥᱮ᱾ ᱵᱟᱴ ᱯᱩᱭᱞᱩ ᱨᱮᱜᱮ ᱱᱤᱭᱟᱹ ᱠᱟᱛᱷᱟ ᱫᱚ ᱞᱟᱹᱭ ᱫᱚᱨᱠᱟᱨ, ᱡᱩᱫᱤ ᱨᱚᱲ ᱥᱟᱱᱟᱭᱮᱫ ᱢᱮ ᱠᱷᱟᱱ ᱵᱷᱟᱜᱮ ᱴᱷᱤᱠ ᱨᱚᱲ ᱢᱮ, ᱟᱨ ᱡᱩᱫᱤ ᱵᱟᱝ ᱨᱚᱲ ᱥᱟᱱᱟᱭᱮᱫ ᱢᱮ ᱠᱷᱟᱱ ᱮᱠᱫᱚᱢ ᱜᱮ ᱞᱟᱭᱤᱵᱷ ᱨᱮᱜᱮ ᱮᱠᱫᱚᱢ ᱨᱚᱲ ᱜᱮ ᱮᱠᱫᱚᱢ ᱟᱞᱚᱢ ᱨᱚᱲᱟ᱾ ᱱᱤᱝᱠᱟᱱᱟᱜ ᱢᱤᱫᱴᱟᱝ ᱥᱴᱨᱤᱠᱴᱞᱤ ᱵᱷᱟᱵᱮ ᱞᱟᱹᱭ ᱫᱚᱨᱠᱟᱨ ᱛᱟᱦᱮᱸ ᱞᱮᱱ ᱛᱟᱢᱟ᱾ ᱟᱹᱰᱤ ᱜᱟᱱ ᱜᱮ᱾ ᱚᱡᱚᱭ ᱠᱩᱢᱟᱨ, ᱡᱚᱦᱟᱨ ᱜᱮ᱾ ᱢᱚᱥᱮ ᱦᱟᱸᱥᱫᱟ, ᱡᱚᱦᱟᱨ ᱜᱮ᱾ ᱵᱤᱨᱟ ᱢᱟᱱᱰᱤ, ᱡᱚᱦᱟᱨ ᱜᱮ᱾ ᱵᱟᱝ ᱜᱮ, ᱨᱩᱯᱪᱟᱸᱫᱽ ᱥᱚᱨᱮᱱ, ᱵᱟᱝ ᱜᱮ᱾ ᱢᱚᱥᱟᱥ ᱦᱟᱸᱥᱫᱟ, ᱡᱚᱦᱟᱨ ᱜᱮ, ᱱᱟᱯᱟᱭ ᱜᱮ ᱨᱮᱜᱮ ᱢᱤᱱᱟᱹᱧᱟ᱾ Arrange marriage. ᱡᱟᱦᱟᱸᱭ ᱚᱞ ᱪᱤᱠᱤ ᱛᱮᱵᱤᱱ ᱚᱞᱮᱜᱼᱟ, ᱟᱨᱮᱧᱡᱽ ᱢᱮᱨᱮᱡᱽ᱾ ᱵᱤᱨᱟ ᱢᱟᱱᱰᱤ, ᱡᱚᱦᱟᱨ ᱜᱮ᱾ ᱳᱠᱮ, ᱳᱠᱮ᱾ ᱱᱟᱨᱟᱱ, ᱡᱚᱦᱟᱨ ᱜᱮ᱾ ᱚᱵᱚᱥᱥᱳᱭ, ᱱᱮᱛᱟᱨ ᱫᱚ ᱯᱚᱭᱥᱟ ᱜᱮ ᱤᱢᱯᱚᱨᱴᱮᱱᱴ, ᱵᱟᱴ ᱯᱚᱭᱥᱟ ᱛᱮᱫᱚ ᱡᱷᱚᱛᱚ ᱠᱤᱪᱷᱩ ᱜᱮᱢ ᱠᱤᱨᱤᱧ ᱫᱟᱲᱮᱭᱟᱜᱼᱟ᱾ ᱡᱷᱚᱛᱚ ᱡᱤᱱᱤᱥ, ᱡᱷᱚᱛᱚ ᱠᱤᱪᱷᱩ ᱫᱚ ᱵᱟᱠᱚ ᱫᱟᱲᱮᱭᱟᱜ ᱜᱮᱭᱟ ᱠᱚ, ᱚᱠᱚᱭ ᱚᱠᱚᱭᱟᱜ ᱨᱮ ᱚᱱᱟ ᱫᱚ᱾ ᱚᱵᱚᱥᱥᱳᱭ, ᱵᱟᱱᱟᱨ ᱜᱮ᱾ ᱤᱧ ᱢᱟᱛᱚ ᱚᱱᱟ ᱜᱮ, ᱡᱚᱛᱚᱴᱟ ᱞᱟᱵᱷ, ᱵᱟᱠᱷᱟᱱ ᱫᱚ ᱯᱚᱭᱥᱟ ᱫᱚ ᱚᱠᱚᱭᱮ ᱠᱷᱚᱨᱚᱪᱟᱭ? ᱯᱚᱭᱥᱟ ᱠᱷᱚᱨᱚᱪ ᱦᱚᱲᱤᱡ ᱛᱟᱦᱮᱸ ᱦᱚᱸ ᱫᱚᱨᱠᱟᱨ ᱠᱟᱱᱟ ᱥᱮ᱾ ᱨᱩᱯᱪᱟᱸᱫᱽ, ᱨᱚᱯᱚᱲ ᱦᱩᱭᱩᱜ ᱠᱟᱱ ᱜᱮᱭᱟ᱾ ᱟᱪᱪᱷᱟ, ᱵᱤᱨᱟ, ᱦᱟᱭᱫᱨᱟᱵᱟᱫᱽ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱦᱟᱭᱫᱨᱟᱵᱟᱫᱽ ᱨᱮᱫᱚ ᱪᱮᱫ ᱮᱢ ᱪᱤᱠᱟᱹᱭᱮᱜᱼᱟ? ᱥᱤᱦᱩ, ᱢᱮᱫ ᱢᱮᱱᱟᱜ ᱛᱟᱢᱟ ᱥᱮ ᱵᱟᱹᱪᱩᱜ ᱛᱟᱢᱟ? ᱵᱟᱝᱜᱮ, ᱫᱟᱠᱟ ᱠᱚᱫᱚ ᱵᱟᱹᱧ ᱡᱚᱢ ᱟᱠᱟᱜᱼᱟ ᱱᱟᱜ᱾ ᱵᱤᱠᱨᱚᱢ, ᱫᱟᱠᱟ ᱠᱚᱫᱚ ᱵᱟᱹᱧ ᱡᱚᱢ ᱟᱠᱟᱜᱼᱟ᱾ ᱵᱟᱝᱜᱮ, ᱱᱟᱨᱟᱭᱚᱱ ᱦᱮᱢᱵᱨᱚᱢ, ᱯᱮᱥᱟ ᱦᱤ ᱵᱟᱝᱜᱮ, ᱚᱱᱟ ᱡᱷᱚᱛᱚ ᱦᱚᱲ ᱫᱚ ᱵᱟᱝᱜᱮ, ᱚᱱᱟ ᱫᱚ ᱡᱮᱴᱟ ᱯᱮᱥᱟ, ᱡᱮ ᱟᱢ ᱯᱮᱥᱟ ᱡᱟᱦᱟᱸ ᱠᱟᱛᱷᱟᱢ ᱞᱟᱹᱭᱟ, ᱯᱮᱥᱟ ᱛᱮ ᱦᱚᱭᱛᱳ ᱮᱢᱚᱱ ᱟᱹᱰᱤᱜᱟᱱ ᱢᱤᱫᱴᱟᱝ ᱟᱞᱮ ᱱᱚᱛᱮ ᱢᱮᱱᱟᱜ ᱠᱚᱣᱟ ᱡᱮ ᱠᱩᱲᱤ ᱫᱚᱠᱚ ᱪᱮᱨᱦᱟ ᱜᱮᱭᱟ ᱠᱚ, ᱪᱮᱨᱦᱟ ᱨᱮᱦᱚᱸ, ᱵᱟᱴ ᱮᱢᱚᱱ ᱚᱲᱟᱜ ᱨᱮᱠᱚ ᱡᱟᱶᱟᱭ ᱠᱟᱱᱟ ᱠᱚ, ᱨᱚᱯᱚᱲ ᱜᱮ ᱛᱟᱦᱮᱸᱫ ᱠᱤᱱ, ᱡᱟᱶᱟᱭ ᱠᱟᱱᱟ ᱠᱚ, ᱠᱤᱱᱛᱩ ᱱᱤᱛᱚᱜ ᱟᱹᱠᱤᱱ ᱵᱟᱱᱟ ᱦᱚᱲ ᱢᱮᱱᱟᱜ ᱠᱤᱱᱟ, ᱵᱟᱴ ᱟᱹᱰᱤ ᱥᱩᱠ ᱨᱮ ᱢᱮᱱᱟᱜ ᱠᱤᱱᱟ, ᱥᱟᱱᱛᱤ ᱨᱮ ᱢᱮᱱᱟᱜ ᱠᱤᱱᱟ᱾ ᱟᱹᱠᱤᱱ ᱴᱷᱮᱱ ᱩᱱᱟᱹᱜ ᱴᱟᱠᱟ ᱯᱩᱭᱥᱟᱹ ᱵᱟᱝ ᱨᱮᱦᱚᱸ, ᱵᱟᱴ ᱥᱩᱠ ᱟᱨ ᱥᱟᱱᱛᱤ ᱨᱮ ᱢᱮᱱᱟᱜ ᱠᱤᱱᱟ᱾ ᱟᱪᱪᱷᱟ, ᱫᱟᱠᱟ ᱡᱚᱢ ᱦᱩᱭᱩᱜᱼᱟ ᱱᱟᱜ ᱴᱟᱭᱤᱢ ᱨᱮ, 10:30, 11ᱴᱟ ᱠᱚᱥᱮᱱ᱾ ᱤᱧ ᱫᱚ ᱱᱤᱭᱟᱹ ᱴᱟᱭᱤᱢ ᱨᱮᱜᱮ ᱫᱟᱠᱟ ᱠᱚᱧ ᱡᱚᱢ ᱜᱮᱭᱟ, ᱦᱮᱸ ᱥᱮ᱾ ᱦᱮᱸ᱾ ᱨᱩᱯᱪᱟᱸᱫᱽ, ᱨᱚᱯᱚᱲ ᱦᱩᱭᱩᱜ ᱠᱟᱱ ᱜᱮᱭᱟ, ᱨᱚᱯᱚᱲ ᱢᱮ᱾ ᱡᱟᱦᱟᱸᱭ ᱚᱞᱪᱤᱠᱤ ᱛᱮᱵᱤᱱ ᱞᱟᱹᱭᱮᱫᱼᱟ ᱵᱤᱱ, ᱪᱮᱫ ᱠᱷᱟᱹᱛᱤᱨ ᱵᱤᱱ ᱞᱟᱹᱭᱮᱫᱼᱟ? ᱡᱮᱴᱟ ᱦᱩᱭᱩᱜ ᱠᱟᱱᱟ ᱡᱮ ᱟᱹᱞᱤᱧ ᱫᱚ ᱚᱱᱠᱟᱱᱟᱜ, ᱟᱹᱞᱤᱧᱟᱜ ᱢᱚᱛᱮ ᱛᱮᱫᱚ ᱞᱤᱧ ᱞᱟᱹᱭᱟ, ᱟᱨ ᱡᱩᱫᱤ ᱞᱟᱵᱷ ᱦᱚᱸ ᱡᱩᱫᱤ ᱦᱩᱭᱩᱜᱼᱟ, ᱛᱚ ᱚᱱᱟᱨᱮ ᱚᱲᱟᱜ ᱦᱚᱲᱟᱜ ᱡᱟᱛᱮ ᱮᱜᱽᱨᱤ ᱛᱟᱦᱮᱱ ᱢᱟ᱾ ᱵᱟᱱᱟᱨ ᱨᱮᱜᱮᱞᱤᱧ ᱠᱩᱥᱤᱭᱟᱜᱼᱟ, ᱮᱨᱮᱧᱡᱽ ᱦᱚᱸ ᱟᱨ ᱞᱟᱵᱷ ᱦᱚᱸ, ᱵᱟᱱᱟᱨ ᱨᱮᱜᱮ᱾ ᱵᱟᱴ ᱚᱱᱟ ᱫᱚ ᱱᱤᱡᱮᱨ ᱜᱮ, ᱱᱤᱡᱮᱨ ᱴᱷᱮᱱ ᱚᱱᱟ ᱫᱚ ᱠᱟᱛᱷᱟ᱾ ᱟᱢ ᱡᱩᱫᱤ ᱢᱟᱱᱟᱣ ᱵᱟᱛᱟᱣ ᱫᱟᱲᱮᱭᱟᱜ ᱠᱷᱟᱱᱮᱢ, ᱱᱟᱯᱟᱭ ᱠᱟᱛᱷᱟ᱾ ᱟᱨ ᱤᱧ ᱡᱩᱫᱤ ᱵᱟᱹᱧ ᱢᱟᱱᱟᱣ ᱵᱟᱛᱟᱣ ᱫᱟᱲᱮᱭᱟᱜ ᱠᱷᱟᱱᱮ, ᱛᱟᱦᱞᱮ ᱚᱱᱟ ᱫᱚ ᱤᱧᱟᱹᱜ ᱯᱨᱚᱵᱞᱮᱢ ᱠᱟᱱᱟ᱾ ᱵᱟᱴ ᱤᱧ ᱫᱚ ᱢᱚᱱᱮᱭᱟᱹᱧ ᱡᱮ ᱵᱟᱨᱭᱟ ᱜᱮ, ᱞᱟᱵᱷ ᱦᱚᱸ ᱛᱤᱱᱟᱹᱜ ᱴᱟ ᱤᱢᱯᱚᱨᱴᱮᱱᱴ ᱮᱢᱟ, ᱮᱨᱮᱧᱡᱽ ᱢᱮᱨᱮᱡᱽ ᱦᱚᱸ ᱤᱱᱟᱹᱜ ᱜᱮ ᱤᱢᱯᱚᱨᱴᱮᱱᱴ ᱮᱢᱟ᱾ ᱵᱟᱴ ᱡᱟᱦᱟᱸᱭ ᱮᱨᱮᱧᱡᱽ ᱢᱮᱨᱮᱡᱽ, ᱚᱱᱟ ᱛᱮᱫᱚ ᱩᱞᱴᱟ ᱟᱨᱚ ᱠᱩᱲᱤ ᱦᱚᱯᱚᱱ ᱟᱨᱚ ᱡᱟᱹᱥᱛᱤ ᱫᱟᱯᱚᱴ ᱠᱚ ᱫᱮᱠᱷᱟᱣ ᱛᱟᱠᱚᱣᱟ ᱠᱚ, ᱱᱚᱝᱠᱟᱱ ᱠᱚ ᱦᱚᱸ ᱢᱮᱱᱟᱜ ᱠᱚᱣᱟ᱾ ᱟᱪᱪᱷᱟ, ᱱᱟᱨᱟᱭᱚᱱ ᱦᱮᱢᱵᱨᱚᱢ, ᱵᱷᱩᱵᱽᱱᱮᱥᱚᱨ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱱᱟᱯᱟᱭ ᱠᱟᱛᱷᱟ᱾ ᱦᱮᱢᱟᱞ, ᱡᱚᱦᱟᱨ ᱜᱮ, ᱟᱹᱰᱤ ᱞᱟᱥᱴ ᱴᱟᱭᱤᱢ ᱮᱢ ᱦᱮᱡ ᱮᱱᱟ᱾ ᱥᱤᱦᱩ, ᱟᱪᱪᱷᱟ, ᱞᱟᱹᱭ ᱢᱮ, ᱚᱠᱟ ᱠᱷᱚᱱᱮᱢ ᱞᱟᱹᱭᱮᱜᱼᱟ, ᱥᱤᱦᱩ? ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱮᱯᱤᱥᱳᱰ ᱢᱟ ᱱᱚᱰᱮ ᱜᱮ ᱱᱟᱜ ᱤᱧ ᱢᱩᱪᱟᱹᱫᱮᱜᱼᱟ, ᱡᱮᱦᱮᱛᱩ ᱤᱧᱟᱹᱜ ᱚᱠᱛᱚ ᱦᱚᱸ ᱪᱟᱵᱟ ᱦᱮᱡ ᱮᱱ ᱛᱤᱧᱟᱹ, ᱦᱮᱸ ᱥᱮ᱾ ᱟᱨ ᱡᱟᱦᱟᱸᱭ ᱠᱚ ᱛᱮᱦᱮᱧ ᱛᱟᱭᱱᱚᱢ ᱨᱮᱯᱮ ᱦᱮᱡ ᱟᱠᱟᱱᱟ ᱯᱮ, ᱜᱟᱯᱟ ᱱᱟᱜ ᱞᱚᱜᱚᱱ ᱜᱮ, ᱩᱥᱟᱹᱨᱟ ᱜᱮ, ᱞᱚᱜᱚᱱ ᱜᱮ ᱦᱤᱡᱩᱜ ᱛᱟᱵᱚᱱ ᱯᱮ᱾ ᱛᱚ ᱪᱚᱞᱚ, ᱛᱮᱦᱮᱧ ᱫᱚ ᱴᱟᱭᱤᱢ ᱟᱯ᱾ ᱟᱨ ᱡᱷᱚᱛᱚ ᱠᱚᱜᱮ ᱱᱟᱯᱟᱭ ᱨᱮ ᱛᱟᱦᱮᱱ ᱛᱟᱵᱚ ᱯᱮ ᱟᱨ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ Okay, sweet dream, good night, bye bye.